ᱟᱫᱚ ᱢᱮ ᱡᱟᱦᱟᱸ ᱞᱮᱠᱟ ᱱᱚᱝᱠᱟ ᱪᱟᱞᱟᱣ ᱫᱚ ᱱᱚᱝᱠᱟ ᱠᱷᱟᱱ ᱫᱚ ᱠᱟᱹᱢᱤᱭᱟᱢ ᱪᱤᱠᱟᱹᱛᱮ? ᱟᱫᱚ ᱩᱱ ᱫᱚ ᱢᱮᱛᱟ ᱫᱮᱭᱟ, ᱠᱟᱹᱢᱤ ᱯᱩᱨᱟᱹᱣ ᱢᱮ ᱥᱮ ᱯᱩᱨᱟᱹᱣ ᱢᱮ, ᱛᱤᱱ ᱜᱷᱟᱹᱲᱤᱡ ᱵᱟᱝ ᱞᱟᱜᱟᱜᱼᱟ? ᱠᱟᱹᱢᱤ ᱠᱟᱹᱢᱤ ᱛᱮ ᱡᱟᱞᱟ ᱪᱟᱵᱟᱭᱮᱱᱟ, ᱟᱢᱟᱜ ᱠᱟᱹᱢᱤ ᱜᱮ ᱵᱟᱝ ᱪᱟᱵᱟᱜ ᱠᱟᱱ ᱛᱟᱢᱟ᱾ ᱪᱤᱠᱟᱹ ᱵᱚᱠᱚᱧ? ᱟᱫᱚ ᱤᱧ ᱫᱚ ᱪᱤᱠᱟᱹ ᱵᱚᱠᱚᱧ? ᱱᱩᱱᱟᱹᱜ ᱤᱧ ᱠᱩᱥᱤᱭᱟᱢᱟ᱾ ᱟᱨ ᱱᱚᱰᱮ ᱫᱚ ᱠᱟᱹᱢᱤ ᱦᱚᱨᱟ ᱠᱚᱫᱚ ᱥᱟᱱᱟᱢ ᱥᱟᱯᱲᱟᱣ ᱠᱟᱫᱟ? ᱦᱮᱸ, ᱢᱟᱦᱞᱮ ᱫᱟ, ᱠᱟᱹᱢᱤ ᱦᱚᱨᱟ ᱠᱚᱢᱟ ᱡᱚᱛᱚ ᱮᱱᱟᱱ ᱨᱤᱧ ᱥᱟᱹᱛ ᱠᱮᱫᱟ᱾ ᱟᱨ ᱪᱤᱠᱤ ᱪᱤᱛᱟᱹᱨ ᱠᱚᱦᱚᱸ ᱛᱚ ᱦᱟᱱᱮ ᱮᱱᱟᱱ ᱨᱤᱧ ᱛᱚ ᱨᱮᱰᱤ ᱠᱟᱜᱼᱟ᱾ ᱟᱹᱰᱤ ᱱᱟᱯᱟᱭ᱾ ᱵᱩᱡᱷᱟᱹᱣ ᱠᱮᱫᱟᱢ ᱪᱤᱠᱤ, ᱛᱮᱦᱮᱧᱟᱜ ᱠᱟᱹᱢᱤ ᱦᱚᱨᱟ ᱫᱚ ᱢᱤᱫᱴᱟᱝ ᱪᱮᱞᱮᱧᱡᱽ ᱟᱨ ᱯᱨᱮᱥᱴᱤᱡᱽ ᱨᱮᱭᱟᱜ ᱦᱚᱸ ᱠᱟᱱᱟ᱾ ᱱᱚᱝᱠᱟᱱᱟᱜ ᱠᱟᱹᱢᱤ ᱦᱚᱨᱟ ᱫᱚ ᱱᱚᱣᱟ ᱴᱚᱞᱟ ᱨᱮ ᱟᱵᱚ ᱠᱚ ᱥᱟᱵ ᱟᱠᱟᱫᱟ᱾ ᱚᱱᱟ ᱥᱟᱶᱛᱮ ᱯᱟᱨᱚᱢᱮᱱ ᱥᱮᱨᱢᱟ ᱜᱮᱛᱚ ᱚᱞᱪᱤᱠᱤ ᱟᱠᱷᱚᱨ ᱥᱤᱨᱡᱟᱹᱣ ᱨᱮᱭᱟᱜ 100 ᱥᱮᱨᱢᱟ ᱯᱩᱨᱟᱹᱣ ᱮᱱᱟ᱾ ᱚᱱᱟᱛᱮ ᱥᱟᱱᱟᱢ ᱦᱚᱲ ᱚᱞᱪᱤᱠᱤ ᱥᱮᱬᱟ ᱨᱮᱱᱟᱜ ᱡᱚᱥ ᱥᱮ ᱜᱤᱲ ᱠᱚ ᱫᱚᱦᱚ ᱟᱠᱟᱫᱟ᱾ ᱦᱮᱸ ᱢᱟᱦᱞᱮ ᱫᱟ, ᱱᱚᱣᱟ ᱜᱮ ᱠᱤ ᱢᱤᱥᱚᱱ ᱚᱞᱪᱤᱠᱤ ᱫᱚ? ᱦᱳᱭ ᱪᱤᱠᱤ ᱵᱚᱠᱚᱧ, ᱱᱚᱣᱟ ᱜᱮᱠᱚ ᱢᱮᱛᱟᱜ ᱠᱟᱱᱟ ᱢᱤᱥᱚᱱ ᱚᱞᱪᱤᱠᱤ᱾ ᱦᱮᱸ ᱢᱟᱦᱞᱮ ᱫᱟ, ᱱᱚᱝᱠᱟᱱᱟᱜ ᱱᱟᱜᱟᱢᱟᱱᱟᱜ ᱫᱤᱱ ᱨᱮ ᱜᱩᱨᱩ ᱜᱚᱢᱠᱮ ᱢᱩᱴᱷᱟᱹᱱ ᱨᱮ ᱵᱟᱦᱟ ᱢᱟᱞᱟ ᱵᱚᱱ ᱟᱨᱟᱣ ᱠᱟᱱᱟ, ᱥᱟᱶᱛᱮ ᱤᱛᱩᱱ ᱟᱥᱲᱟ ᱯᱟᱹᱨᱥᱤ ᱯᱚᱦᱟ ᱨᱮᱱᱟᱜ ᱫᱚ ᱵᱷᱤᱛ ᱵᱚᱱ ᱢᱟᱜ ᱮᱫᱟ᱾ ᱛᱟᱨ ᱢᱟᱱᱮ ᱫᱟᱫᱟ, ᱢᱤᱥᱚᱱ ᱚᱞᱪᱤᱠᱤ ᱨᱮᱱᱟᱜ ᱚᱨᱫᱷᱮᱠ ᱟᱹᱲᱟᱹ ᱫᱚ ᱫᱟᱫᱟ, ᱟᱵᱚ ᱜᱮ ᱛᱚᱵᱚᱱ ᱜᱚᱜ ᱟᱠᱟᱫᱟ ᱫᱟᱫᱟ, ᱟᱵᱚ ᱜᱮ ᱛᱚᱵᱚᱱ ᱜᱚᱜ ᱟᱠᱟᱫᱟ᱾ ᱮᱠᱟᱞ ᱴᱷᱤᱠᱮᱢ ᱞᱟᱹᱭ ᱠᱟᱫᱟ ᱪᱤᱠᱤ ᱵᱚᱠᱚᱧ, ᱢᱮᱱᱠᱷᱟᱱ ᱱᱤᱛᱚᱜ ᱠᱤᱪᱷᱩ ᱜᱟᱱ ᱥᱟᱱᱛᱟᱲ ᱱᱚᱣᱟ ᱚᱞᱪᱤᱠᱤ ᱠᱚ ᱵᱤᱨᱳᱫᱷ ᱮᱫᱟ ᱠᱚ᱾ ᱫᱷᱟᱹᱨᱛᱤ ᱡᱟᱠᱟᱛ ᱨᱮᱱ ᱯᱟᱹᱨᱥᱤ ᱜᱟᱹᱠᱷᱩᱲᱤᱭᱟᱹ ᱠᱚ ᱡᱟᱦᱟᱸ ᱪᱤᱠᱤ ᱥᱚᱨᱮᱥ ᱪᱤᱠᱤ ᱢᱮᱱᱛᱮ ᱠᱚ ᱥᱟᱨᱦᱟᱣ ᱮᱫᱟ, ᱚᱱᱟ ᱥᱟᱶᱛᱮ 17 ᱠᱷᱚᱱ 8 ᱜᱚᱴᱟᱝ ᱫᱤᱥᱚᱢ ᱨᱮ ᱯᱳᱭᱞᱳ ᱯᱟᱹᱨᱥᱤ ᱞᱮᱠᱟᱛᱮ ᱚᱞᱚᱜ ᱯᱟᱲᱦᱟᱜ ᱪᱟᱞᱟᱜ ᱠᱟᱱᱟ᱾ ᱢᱮᱱᱠᱷᱟᱱ ᱟᱵᱚ ᱫᱚ ᱵᱩᱡᱽ ᱜᱮ ᱵᱟᱵᱚᱱ ᱦᱮᱸ, ᱵᱩᱡᱽ ᱠᱷᱟᱱ ᱵᱩᱡᱽ ᱢᱮ, ᱟᱨ ᱵᱟᱝᱠᱷᱟᱱ ᱞᱚᱦᱚᱢᱚᱜ ᱢᱮ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ ᱫᱟᱫᱟ, ᱱᱚᱣᱟ ᱫᱚ ᱟᱠᱟᱴ ᱥᱟᱱᱛᱟᱲᱟᱜ ᱠᱟᱛᱷᱟ ᱠᱟᱱᱟ᱾ ᱮᱠᱟᱞ ᱥᱟᱹᱨᱤ ᱠᱟᱛᱷᱟ, ᱮᱠᱟᱞ ᱥᱟᱹᱨᱤ ᱠᱟᱛᱷᱟ᱾ ᱟᱨ ᱟᱛᱳ ᱨᱮᱱ ᱠᱚᱲᱟ ᱠᱚᱫᱚ ᱠᱚ ᱚᱠᱟᱭᱮᱱᱟ? ᱟᱨ ᱢᱟᱥᱴᱟᱨ ᱫᱟ, ᱟᱛᱳ ᱨᱮᱱ ᱠᱚᱲᱟ ᱠᱚᱫᱚ ᱚᱠᱟᱨᱮᱢ ᱧᱟᱢ ᱠᱚᱣᱟ? ᱟᱛᱳ ᱨᱮᱱ ᱠᱚᱲᱟ ᱠᱚᱢᱟ ᱢᱟᱥᱴᱟᱨ ᱫᱟ ᱥᱟᱱᱟᱢ ᱟᱭᱳᱫᱤᱭᱟᱹ ᱵᱩᱨᱩ ᱥᱮᱸᱫᱽᱨᱟ ᱠᱚ ᱪᱟᱞᱟᱣ ᱟᱠᱟᱱᱟ᱾ ᱢᱮᱱᱠᱷᱟᱱ ᱢᱟᱥᱴᱟᱨ ᱫᱟ, ᱟᱵᱚᱣᱟᱜ ᱱᱚᱰᱮ ᱱᱩᱱ ᱢᱟᱨᱟᱝ ᱠᱟᱹᱢᱤ ᱠᱷᱟᱹᱛᱤᱨ ᱤᱧ ᱦᱚᱸ ᱪᱟᱞᱟᱜ ᱵᱟᱝ ᱵᱩᱡᱷᱟᱹᱣ ᱞᱤᱫᱤᱧᱟ ᱫᱟᱫᱟ, ᱪᱟᱞᱟᱜ ᱵᱟᱝ ᱵᱩᱡᱷᱟᱹᱣ ᱞᱤᱫᱤᱧᱟ᱾ ᱟᱫᱚ ᱡᱟᱹᱱᱤᱡ ᱥᱮᱸᱫᱽᱨᱟ ᱠᱟᱨᱠᱟ ᱠᱚᱫᱚ ᱵᱟᱠᱚ ᱠᱚᱨᱟᱣ ᱦᱚᱪᱚ ᱵᱚᱱᱟ᱾ ᱱᱟᱱᱟ ᱦᱩᱱᱟᱹᱨ ᱵᱤᱨ ᱟᱹᱭᱤᱱ ᱟᱹᱜᱩ ᱠᱟᱛᱮ ᱵᱤᱨ ᱵᱩᱨᱩ ᱨᱮᱱᱟᱜ ᱟᱹᱭᱫᱟᱹᱨᱤ ᱠᱷᱚᱱ ᱵᱚ ᱵᱟᱹᱭ ᱵᱟᱹᱭ ᱛᱮᱠᱚ ᱥᱟᱦᱟ ᱤᱫᱤᱭᱮᱫ ᱵᱚᱱᱟ ᱪᱤᱠᱤ ᱵᱚᱠᱚᱧ᱾ ᱦᱮᱸ ᱢᱟᱥᱴᱟᱨ ᱫᱟ, ᱤᱱᱟᱹ ᱦᱤᱞᱳᱜ ᱦᱚᱸᱛᱚ 2022 ᱥᱟᱞ ᱨᱮᱱᱟᱜ ᱵᱤᱨ ᱟᱹᱭᱤᱱ ᱨᱮᱱᱟᱜ ᱠᱟᱛᱷᱟᱢ ᱢᱮᱱᱮᱫ ᱛᱟᱦᱮᱸᱫ ᱫᱚ᱾ ᱚᱱᱟ ᱨᱮᱱᱟᱜ ᱫᱟᱲᱮ ᱛᱮᱜᱮ ᱛᱚ ᱪᱤᱠᱤ ᱵᱚᱠᱚᱧ, ᱚᱱᱟ ᱨᱮᱱᱟᱜ ᱫᱟᱲᱮ ᱛᱮᱜᱮ ᱛᱚ ᱟᱭᱳᱫᱤᱭᱟᱹ ᱢᱟᱨᱟᱝ ᱵᱩᱨᱩ ᱞᱩᱜᱩ ᱵᱩᱨᱩ ᱜᱷᱟᱱᱴᱟ ᱵᱟᱲᱮ ᱫᱤᱠᱩ ᱠᱚ ᱦᱟᱢᱮᱴ ᱡᱚᱝ ᱠᱟᱱᱟ ᱪᱤᱠᱤ ᱵᱚᱠᱚᱧ᱾ ᱚᱱᱟ ᱥᱟᱶᱛᱮ ᱫᱟᱜ ᱫᱟᱨᱦᱟ ᱵᱤᱨ ᱵᱩᱨᱩ ᱱᱤᱞᱟᱹᱢᱚᱜ ᱠᱟᱱᱟ, ᱩᱱᱠᱩ ᱠᱚᱨᱯᱳᱨᱮᱴ ᱠᱤᱥᱟᱹᱬ ᱦᱚᱲ᱾ ᱦᱮᱸ, ᱱᱚᱝᱠᱟ ᱠᱷᱟᱱ ᱫᱚ ᱢᱟᱥᱴᱟᱨ ᱫᱟ, ᱟᱵᱚᱣᱟᱜ ᱱᱟᱜᱟᱢ ᱡᱮᱣᱮᱫ ᱫᱚᱦᱚᱭᱟᱵᱚᱱ ᱪᱤᱠᱟᱹᱛᱮ? ᱪᱤᱠᱤ ᱵᱚᱠᱚᱧ, ᱚᱱᱟ ᱰᱟᱨᱦᱟᱣ ᱛᱮᱠᱚ ᱰᱟᱨᱦᱟᱣ ᱟᱠᱟᱫ ᱵᱚᱱᱟ᱾ ᱵᱷᱟᱨᱚᱛ ᱫᱤᱥᱚᱢ ᱨᱮ ᱠᱷᱚᱱᱤ ᱠᱟᱨᱠᱷᱟᱱᱟ ᱧᱩᱛᱩᱢ ᱛᱮ ᱛᱤᱱᱟᱹᱜ ᱟᱹᱫᱤᱵᱟᱹᱥᱤ ᱠᱚ ᱞᱟᱜᱟᱭᱮᱫ ᱠᱚᱣᱟ ᱟᱠᱚᱣᱟᱜ ᱵᱩᱠᱟᱹ ᱛᱚᱯᱟ ᱴᱷᱟᱶ ᱠᱷᱚᱱ᱾ ᱚᱱᱟ ᱥᱟᱶᱛᱮ ᱟᱯᱱᱟᱨᱟᱜ ᱱᱟᱜᱟᱢ ᱦᱚᱸᱠᱚ ᱚᱞ ᱩᱪᱟᱹᱲ ᱡᱚᱝ ᱠᱟᱱ ᱪᱤᱠᱤ ᱵᱚᱠᱚᱧ᱾ ᱦᱮ ᱢᱟᱥᱴᱟᱨ ᱫᱟ, ᱱᱚᱝᱠᱟ ᱠᱟᱛᱮ ᱫᱚ ᱟᱵᱚᱣᱟᱜ ᱞᱟᱠᱪᱟᱨ, ᱟᱹᱨᱤᱪᱟᱹᱞᱤ, ᱫᱷᱚᱨᱚᱢ, ᱱᱚᱣᱟ ᱠᱚᱫᱚ ᱡᱮᱣᱮᱫ ᱫᱚᱦᱚᱭᱟᱵᱚᱱ ᱪᱤᱠᱟᱹᱛᱮ? ᱮ ᱵᱚᱠᱚᱧ, ᱱᱚᱣᱟ ᱡᱮᱜᱮᱛ ᱫᱷᱟᱹᱨᱛᱤ ᱨᱮ ᱮᱴᱟᱜ ᱡᱟᱹᱛ ᱠᱚ ᱡᱤᱭᱟᱹᱲᱚᱜ ᱠᱟᱱᱟ ᱟᱠᱚᱣᱟᱜ ᱥᱮᱪᱮᱫ, ᱥᱤᱠᱷᱱᱟᱹᱛ, ᱞᱟᱭᱼᱞᱟᱠᱪᱟᱨ, ᱫᱷᱚᱨᱚᱢ ᱡᱩᱢᱤᱫ ᱫᱟᱲᱮᱛᱮ᱾ ᱡᱚᱛᱷᱟᱛ ᱥᱮᱪᱮᱫ ᱛᱟᱞᱟ ᱛᱮᱜᱮ ᱡᱩᱢᱤᱫ ᱫᱚ ᱛᱮᱭᱟᱨᱚᱜᱼᱟ, ᱡᱟᱦᱟᱸ ᱫᱚ ᱡᱟᱹᱛᱤᱭᱟᱹᱨᱤ ᱡᱩᱢᱤᱫ ᱞᱟᱹᱭ ᱜᱟᱱᱚᱜᱼᱟ᱾ ᱜᱩᱨᱩ ᱜᱚᱢᱠᱮᱭᱟᱜ ᱠᱟᱛᱷᱟ ᱞᱮᱠᱟᱛᱮ, ᱚᱞ ᱫᱚ ᱵᱟᱨᱟᱦᱤ ᱠᱟᱱᱟ, ᱚᱱᱟ ᱛᱮᱜᱮ ᱟᱵᱚ ᱫᱚᱭ ᱛᱚᱞ ᱫᱚᱦᱚ ᱵᱚᱱᱟ, ᱢᱟᱨᱥᱟᱞ ᱰᱟᱦᱟᱨ ᱛᱮᱭ ᱟᱹᱭᱩᱨ᱾ ᱦᱮ, ᱛᱟᱨ ᱢᱟᱱᱮ ᱢᱟᱥᱴᱟᱨ ᱫᱟ, ᱚᱞᱚᱜ ᱥᱮᱬᱟ ᱥᱟᱶ ᱥᱟᱶᱛᱮ ᱚᱞ ᱪᱤᱠᱤ ᱥᱮᱬᱟ ᱞᱟᱜᱟᱣ ᱵᱚᱱᱟ, ᱟᱨ ᱵᱟᱝᱠᱷᱟᱱ ᱫᱟᱫᱟ, ᱟᱵᱚ ᱫᱚ ᱨᱤᱦᱟᱹᱭ ᱜᱮ ᱵᱟᱹᱱᱩᱜᱼᱟ᱾ ᱪᱤᱠᱤ ᱵᱚᱠᱚᱧ, ᱮᱠᱟᱞ ᱨᱤᱦᱟᱹᱭ ᱜᱮ ᱵᱟᱹᱱᱩᱜᱼᱟ᱾ ᱱᱚᱰᱮ ᱵᱩᱡᱽ ᱠᱟᱜ ᱞᱟᱜᱟᱜᱼᱟ ᱪᱤᱠᱤ ᱵᱚᱠᱚᱧ, ᱚᱞ ᱪᱤᱠᱤ ᱟᱠᱷᱚᱨ ᱜᱮᱭᱟᱱ ᱦᱚᱲ ᱵᱟᱹᱲᱛᱤ ᱠᱟᱠᱚ ᱞᱟᱹᱜᱤᱫ ᱫᱚ ᱵᱟᱝ, ᱱᱚᱣᱟ ᱫᱚ ᱟᱵᱚ ᱡᱟᱹᱛ ᱯᱟᱹᱨᱥᱤ ᱵᱟᱧᱪᱟᱣ ᱨᱮᱭᱟᱜ ᱞᱟᱹᱲᱦᱟᱹᱭ ᱠᱟᱱ ᱛᱟᱵᱚᱱᱟ, ᱱᱚᱣᱟ ᱫᱚ ᱚᱥᱛᱤᱛᱛᱚ ᱵᱟᱧᱪᱟᱣ ᱨᱮᱭᱟᱜ ᱞᱟᱹᱲᱦᱟᱹᱭ᱾ ᱪᱤᱠᱤ ᱵᱚᱠᱚᱧ, ᱟᱵᱚ ᱡᱩᱫᱤ 1990 ᱥᱟᱞ ᱨᱮᱭᱟᱜ ᱥᱟᱠᱷᱚᱨᱚᱛᱟ ᱢᱤᱥᱚᱱ ᱞᱮᱠᱟ ᱠᱟᱹᱢᱤ ᱵᱚ ᱥᱟᱵᱟ, ᱟᱵᱚ ᱡᱩᱫᱤ ᱡᱚᱛᱷᱟᱛ ᱴᱷᱟᱶ ᱨᱮᱫᱚ ᱵᱟᱵᱚᱱ ᱥᱮᱴᱮᱨ ᱫᱟᱲᱮᱭᱟᱜᱼᱟ᱾ ᱟᱵᱚ ᱡᱩᱫᱤ ᱡᱚᱛᱷᱟᱛ ᱴᱷᱟᱶ ᱨᱮ ᱥᱮᱴᱮᱨᱚᱜ ᱦᱩᱭᱩᱜ ᱛᱟᱵᱚᱱᱟ, ᱮᱱᱛᱮᱠᱷᱟᱱ ICDS ᱠᱷᱚᱱ ᱮᱛᱚᱦᱚᱵ ᱠᱟᱛᱮ ᱡᱮᱜᱮᱛ ᱵᱤᱨᱫᱟᱹᱜᱟᱲ ᱦᱟᱹᱵᱤᱡ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱥᱮᱬᱟᱭ ᱦᱩᱭᱩᱜ ᱛᱟᱵᱚᱱᱟ᱾ ᱚᱱᱟ ᱛᱮᱜᱮ ᱛᱚ ᱢᱟᱥᱴᱟᱨ ᱫᱟ ᱩᱱᱟᱹᱜ ᱠᱩᱨᱩᱢᱩᱴᱩ ᱫᱚ᱾ ᱱᱤᱭᱟᱹ ᱥᱮᱨᱢᱟ ᱨᱮᱜᱮ ᱥᱟᱱᱟᱢ ᱥᱟᱱᱛᱟᱲ ᱠᱚ ᱚᱞ ᱪᱤᱠᱤ ᱛᱮᱵᱚᱱ ᱥᱮᱬᱟ ᱩᱛᱟᱹᱨ ᱦᱚᱪᱚ ᱠᱚᱣᱟ᱾ ᱪᱤᱠᱤ ᱵᱚᱠᱚᱧ, ᱚᱱᱟ ᱠᱚᱭᱚᱜ ᱠᱟᱛᱮ ᱜᱮ ᱛᱚᱵᱚᱱ ᱛᱟᱲᱟᱢ ᱟᱠᱟᱫᱟ᱾ ᱦᱮ ᱢᱟᱥᱴᱟᱨ ᱫᱟ, ᱦᱟᱱᱮ ᱦᱟᱱᱛᱮ ᱠᱚᱭᱚᱜ ᱢᱮᱥᱮ᱾ ᱚᱠᱚᱭ ᱩᱱᱠᱤᱱ ᱜᱷᱮᱸᱴ ᱯᱚᱴᱚᱢ ᱫᱤᱯᱤᱞ ᱟᱛᱮ? ᱛᱮ ᱫᱚᱢᱮᱧ ᱞᱟᱸᱜᱟ ᱪᱟᱵᱟᱭᱮᱱᱟ᱾ ᱡᱟᱸᱜᱟ ᱠᱚᱦᱚᱸ ᱦᱟᱦᱟᱣ ᱪᱟᱵᱟᱭᱮᱱ ᱛᱤᱧᱟᱹ᱾ ᱠᱟᱹᱴᱤᱡ ᱞᱟᱝ ᱫᱩᱲᱩᱵ ᱡᱤᱨᱟᱹᱣ ᱞᱮᱱᱠᱷᱟᱱ ᱵᱟᱝ ᱜᱟᱱ ᱠᱚᱜᱼᱟ? ᱴᱷᱤᱠᱮᱢ ᱞᱟᱹᱭ ᱠᱟᱫᱟ ᱜᱚ᱾ ᱤᱧ ᱦᱚᱸ ᱛᱟᱲᱟᱢ ᱛᱟᱲᱟᱢ ᱛᱮ ᱡᱟᱸᱜᱟ ᱠᱚ ᱨᱟᱦᱟᱣ ᱪᱟᱵᱟᱭᱮᱱ ᱛᱤᱧᱟᱹ᱾ ᱯᱮᱲᱟ ᱟᱭᱳ᱾ ᱦᱳᱭ ᱵᱟᱹᱵᱩ᱾ ᱛᱤᱢᱤᱱ ᱥᱟᱺᱜᱤᱧ ᱠᱷᱚᱱ ᱵᱮᱱ ᱦᱤᱡᱩᱜ ᱠᱟᱱᱟ ᱟᱨ ᱚᱠᱟ ᱵᱤᱱ ᱪᱟᱞᱟᱜᱼᱟ ᱯᱮᱲᱟ ᱟᱭᱳ? ᱟᱹᱞᱤᱧ ᱫᱚ ᱵᱟᱹᱵᱩ, ᱦᱟᱱᱮ ᱪᱮᱛᱟᱱ ᱫᱤᱥᱚᱢ, ᱪᱮᱛᱟᱱ ᱫᱤᱥᱚᱢ ᱥᱤᱠᱟᱹᱨ ᱢᱩᱪᱟᱹᱫ ᱠᱷᱚᱱ ᱞᱤᱧ ᱦᱤᱡᱩᱜ ᱠᱟᱱᱟ ᱵᱟᱹᱵᱩ᱾ ᱮ ᱜᱚ, ᱢᱟᱥᱮ ᱟᱢ ᱜᱮ ᱞᱟᱹᱭ ᱢᱮᱥᱮ, ᱚᱠᱟ ᱨᱮᱞᱟᱝ ᱪᱟᱞᱟᱜ ᱠᱟᱱᱟ? ᱵᱟᱹᱵᱩ, ᱟᱹᱞᱤᱧ ᱫᱚ ᱦᱟᱱᱟ ᱡᱚᱡᱚ ᱜᱷᱩᱴᱩ ᱞᱤᱧ ᱪᱟᱞᱟᱜᱼᱟ᱾ ᱯᱮᱲᱟ ᱵᱟᱵᱟ, ᱡᱚᱡᱚ ᱜᱷᱩᱴᱩ? ᱱᱚᱣᱟ ᱜᱮᱛᱚ ᱡᱚᱡᱚ ᱜᱷᱩᱴᱩ ᱠᱩᱞᱦᱤ ᱢᱩᱪᱟᱹᱫ ᱫᱚ ᱯᱮᱲᱟ ᱵᱟᱵᱟ᱾ ᱪᱮᱫ? ᱱᱚᱣᱟ ᱜᱮ ᱡᱚᱡᱚ ᱜᱷᱩᱴᱩ ᱫᱚ? ᱦᱳᱭ ᱯᱮᱲᱟ ᱵᱟᱵᱟ᱾ ᱮ ᱵᱟᱹᱵᱩ, ᱟᱹᱰᱤ ᱡᱩᱜᱽ ᱨᱤᱧ ᱦᱮᱡ ᱞᱮᱱᱟ, ᱟᱫᱚ ᱚᱱᱟᱛᱮ ᱱᱟᱥᱮ ᱦᱚᱸ ᱜᱮ ᱵᱟᱹᱧ ᱴᱷᱟᱹᱣᱠᱟᱹ ᱫᱟᱲᱮᱭᱟᱜ ᱠᱟᱱᱟ᱾ ᱦᱳᱭ, ᱠᱩᱞᱦᱤ ᱰᱟᱦᱟᱨ ᱛᱤᱱᱟᱹᱜ ᱪᱮᱦᱨᱟ ᱯᱮ ᱪᱤᱠᱟᱹᱲ ᱟᱠᱟᱫ᱾ ᱦᱳᱭ ᱯᱮᱲᱟ ᱵᱟᱵᱟ᱾ ᱮ ᱵᱟᱹᱵᱩ, ᱫᱤᱱ ᱫᱤᱱ ᱛᱮ ᱟᱹᱛᱩ ᱚᱲᱟᱜ ᱠᱚᱦᱚᱸ ᱵᱚᱫᱚᱞᱚᱜ ᱠᱟᱱᱟ ᱛᱚ᱾ ᱦᱳᱭ᱾ ᱚᱱᱟ ᱛᱮᱜᱮ ᱴᱷᱟᱹᱣᱠᱟᱹ ᱜᱮ ᱵᱟᱹᱧ ᱴᱷᱟᱹᱣᱠᱟᱹ ᱫᱟᱲᱮᱭᱟᱜ ᱠᱟᱱᱟ᱾ ᱯᱮᱲᱟ ᱟᱭᱳ, ᱦᱳᱭ ᱵᱟᱹᱵᱩ᱾ ᱵᱷᱮᱴ ᱯᱚᱴᱚᱢ ᱟᱛᱮ ᱫᱚ ᱛᱟᱦᱞᱮ ᱯᱮᱲᱟ ᱴᱷᱮᱱ ᱥᱮ ᱪᱮᱫ? ᱵᱟᱝ ᱵᱟᱹᱵᱩ, ᱱᱩᱭ ᱟᱯᱮ ᱨᱮᱱ ᱯᱮᱲᱟ ᱵᱟᱵᱟ ᱟᱹᱛᱩ ᱫᱤᱥᱚᱢ ᱫᱚ ᱱᱚᱛᱮ ᱨᱮᱜᱮ ᱛᱟᱭ᱾ ᱵᱟᱹᱵᱩ᱾ 22 ᱥᱮᱨᱢᱟ ᱢᱟᱲᱟᱝ ᱠᱳᱞᱠᱟᱛᱟ ᱢᱤᱫᱩᱱ ᱠᱷᱚᱱ ᱨᱩᱣᱟᱹᱲ ᱚᱠᱛᱮ ᱵᱟᱵᱟ ᱛᱟᱠᱚ ᱜᱮᱠᱚ ᱤᱫᱤ ᱞᱮᱫᱮᱭᱟ᱾ ᱵᱮᱪᱟᱨᱟ ᱛᱟᱭ ᱥᱴᱮᱥᱚᱱ ᱨᱮᱭᱟᱜ ᱢᱤᱫ ᱠᱚᱪᱟ ᱨᱮ ᱜᱤᱛᱤᱡ ᱠᱟᱛᱮ ᱨᱩᱣᱟᱹᱛᱮ ᱫᱟᱭᱟ ᱜᱮ ᱜᱮᱨᱟᱝ ᱡᱚᱝ ᱠᱟᱱ ᱛᱟᱦᱮᱱᱟᱭ᱾ ᱥᱟᱱᱛᱟᱲ ᱠᱟᱱᱟᱭ ᱵᱩᱡᱽ ᱠᱟᱛᱮ ᱚᱲᱟᱜ ᱫᱩᱣᱟᱹᱨ ᱠᱚ ᱠᱩᱞᱤ ᱠᱮᱫᱮ ᱨᱮᱦᱚᱸ ᱪᱮᱫ ᱴᱷᱤᱠᱟᱹ ᱵᱩᱴᱟᱹ ᱜᱮ ᱵᱟᱭ ᱞᱟᱹᱭ ᱫᱟᱲᱮᱭᱟᱫᱟ᱾ ᱫᱤᱥᱟᱹ ᱜᱮ ᱵᱟᱝ ᱛᱟᱦᱮᱸ ᱠᱟᱱᱟ᱾ ᱤᱱᱟᱹᱛᱮ ᱵᱟᱹᱵᱩ ᱟᱞᱮ ᱚᱲᱟᱜ ᱛᱮᱜᱮ ᱠᱚ ᱤᱫᱤ ᱠᱮᱫᱮᱭᱟ᱾ ᱟᱨ ᱚᱸᱰᱮ ᱤᱧ ᱜᱤᱧ ᱡᱚᱛᱚᱱ ᱵᱮᱥ ᱠᱮᱫᱮᱭᱟ᱾ ᱟᱨ ᱩᱱ ᱠᱷᱚᱱ ᱜᱮ ᱟᱹᱞᱤᱧ ᱫᱚ᱾ ᱯᱮᱲᱟ ᱟᱭᱳ, ᱦᱚᱲ ᱠᱷᱟᱱ ᱜᱮ ᱯᱮᱲᱟ, ᱱᱚᱣᱟ ᱫᱚ ᱟᱵᱚᱣᱟᱜ ᱢᱟᱭᱟᱢ ᱨᱮ ᱢᱮᱥᱟ ᱜᱮ ᱢᱮᱱᱟᱜᱼᱟ ᱯᱮᱲᱟ ᱟᱭᱳ᱾ ᱦᱮᱸ, ᱯᱮᱲᱟ ᱟᱭᱳ᱾ ᱥᱟᱹᱨᱤ ᱠᱟᱛᱷᱟ ᱵᱟᱹᱵᱩ᱾ ᱦᱮᱸ, ᱯᱮᱲᱟ ᱵᱟᱵᱟ, ᱩᱱᱟᱹᱜ ᱫᱤᱱ ᱛᱟᱭᱚᱢ ᱫᱚ ᱛᱟᱦᱞᱮ ᱪᱮᱫ ᱢᱚᱱᱮ ᱠᱟᱛᱮ? ᱛᱟᱦᱮᱸ ᱢᱚᱱᱮ ᱠᱟᱛᱮ ᱜᱮ ᱵᱟᱹᱵᱩ᱾ ᱩᱱᱫᱤᱱ ᱫᱚ ᱟᱭᱳ ᱵᱟᱵᱟ ᱛᱟᱠᱚ ᱴᱷᱮᱱ ᱟᱹᱰᱤ, ᱟᱹᱰᱤ ᱱᱟᱯᱟᱭ, ᱟᱹᱰᱤ ᱱᱟᱯᱟᱭ᱾ ᱦᱮᱸ, ᱯᱮᱲᱟ ᱟᱭᱳ, ᱯᱮᱲᱟ ᱟᱭᱳ, ᱢᱚᱴᱷᱮ ᱢᱚᱴᱷᱮ ᱟᱞᱚᱢ ᱨᱟᱜᱟ, ᱯᱮᱲᱟ ᱟᱭᱳ, ᱢᱚᱴᱷᱮ ᱢᱚᱴᱷᱮ ᱟᱞᱚᱢ ᱨᱟᱜᱟ᱾ ᱯᱮᱲᱟ ᱟᱭᱳ, ᱢᱚᱴᱷᱮ ᱢᱚᱴᱷᱮ ᱟᱞᱚᱢ ᱨᱟᱜᱟ, ᱯᱮᱲᱟ ᱟᱭᱳ᱾ ᱚᱱᱟ ᱥᱚᱝᱥᱟᱨ ᱨᱮ ᱠᱟᱹᱭᱡᱟᱹ ᱠᱷᱟᱹᱯᱟᱹᱨᱤ ᱫᱚ ᱱᱚᱝᱠᱟ ᱦᱩᱭᱩᱜ ᱜᱮᱭᱟ, ᱯᱮᱲᱟ ᱟᱭᱳ, ᱠᱟᱹᱭᱡᱟᱹ ᱠᱷᱟᱹᱯᱟᱹᱨᱤ ᱫᱚ ᱦᱩᱭᱩᱜ ᱜᱮᱭᱟ᱾ ᱚᱱᱠᱟᱱ ᱠᱟᱛᱷᱟ ᱫᱚ ᱪᱮᱫ ᱦᱚᱸ ᱵᱟᱝ ᱠᱟᱱᱟ ᱵᱟᱹᱵᱩ, ᱚᱱᱠᱟᱱ ᱠᱟᱛᱷᱟ ᱫᱚ ᱪᱮᱫ ᱦᱚᱸ ᱵᱟᱝ ᱠᱟᱱᱟ᱾ ᱯᱮᱲᱟ ᱟᱭᱳ, ᱛᱟᱦᱞᱮ ᱮᱴᱟᱜ ᱡᱟᱦᱟᱱᱟᱜ? ᱵᱟᱝ ᱵᱟᱹᱵᱩ, ᱮᱴᱟᱜ ᱡᱟᱦᱟᱱᱟᱜ ᱫᱚ ᱵᱟᱝ᱾ ᱩᱱᱫᱤᱱ ᱫᱚ ᱟᱹᱰᱤ ᱱᱟᱯᱟᱭ ᱛᱮᱜᱮ ᱞᱮ ᱛᱟᱦᱮᱸ ᱠᱟᱱᱟ᱾ ᱚᱸᱰᱮ ᱠᱚᱭᱞᱟ ᱠᱷᱟᱫᱟᱱ ᱵᱮᱱᱟᱣ ᱠᱷᱟᱹᱛᱤᱨ ᱥᱚᱨᱠᱟᱨ ᱟᱞᱮ ᱫᱚᱭ ᱞᱟᱜᱟᱭᱮᱫ ᱞᱮᱭᱟ᱾ ᱵᱟᱝ ᱵᱚᱭᱦᱟ, ᱟᱠᱚᱣᱟᱜ ᱜᱮ ᱛᱟᱦᱮᱸ ᱨᱮᱱᱟᱜ ᱴᱷᱤᱠᱟᱹᱱ ᱵᱟᱹᱱᱩᱜᱼᱟ᱾ ᱮᱱᱠᱷᱟᱱ ᱟᱹᱵᱤᱱ ᱜᱮ ᱞᱟᱹᱭ ᱵᱤᱱ ᱵᱟᱹᱵᱩ, ᱟᱹᱞᱤᱧ ᱫᱚ ᱚᱠᱟ ᱨᱮᱞᱤᱧ ᱛᱟᱦᱮᱱᱟ? ᱚᱠᱟ ᱨᱮᱞᱤᱧ ᱛᱟᱦᱮᱱᱟ? ᱪᱟᱸᱫᱚ ᱵᱚᱸᱜᱟ, ᱠᱷᱮᱨᱣᱟᱞ ᱠᱚᱣᱟᱜ ᱜᱮ ᱫᱟᱹᱭ ᱡᱩᱫᱤ ᱵᱟᱹᱱᱩᱜᱼᱟ ᱪᱟᱸᱫᱚ ᱵᱚᱸᱜᱟ᱾ ᱯᱮᱲᱟ ᱵᱟᱵᱟ, ᱦᱳᱭ ᱵᱟᱹᱵᱩ᱾ ᱱᱚᱰᱮ ᱫᱚ ᱛᱟᱦᱞᱮ ᱚᱠᱚᱭ ᱠᱚ ᱢᱮᱱᱟᱜ ᱠᱚᱣᱟ ᱯᱮᱲᱟ ᱵᱟᱵᱟ? ᱮ ᱵᱟᱹᱵᱩ, ᱡᱚᱛᱚ ᱠᱚ ᱫᱟᱜ ᱫᱩᱲᱩᱡ ᱟᱠᱟᱱᱟ᱾ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱦᱳᱭ ᱵᱟᱹᱵᱩ᱾ ᱪᱤᱠᱤ ᱵᱚᱠᱚᱧ᱾ ᱦᱮᱸ, ᱢᱟᱥᱴᱟᱨ ᱫᱟ᱾ ᱯᱮᱲᱟ ᱟᱭᱳ, ᱯᱮᱲᱟ ᱵᱟᱵᱟ ᱛᱟᱹᱠᱤᱱ ᱫᱚ ᱠᱟᱠᱟ, ᱛᱟᱲᱟᱢ ᱛᱟᱲᱟᱢ ᱛᱮ ᱡᱟᱹᱱᱤᱡ ᱠᱤᱱ ᱞᱟᱸᱜᱟᱣ ᱟᱠᱟᱱᱟ᱾ ᱩᱱᱠᱤᱱ ᱫᱚ ᱦᱮᱸ ᱵᱟᱹᱵᱩ, ᱥᱮᱛᱟᱜ ᱤᱧᱟᱹᱜ ᱚᱲᱟᱜ ᱥᱮᱫ ᱤᱫᱤ ᱦᱚᱴᱚ ᱠᱟᱹᱠᱤᱱ ᱢᱮ, ᱚᱸᱰᱮ ᱜᱮᱠᱤᱱ ᱡᱤᱨᱟᱹᱜᱼᱟ᱾ ᱯᱮᱲᱟ ᱟᱭᱳ, ᱯᱮᱲᱟ ᱵᱟᱵᱟ, ᱦᱳᱭ ᱵᱟᱹᱵᱩ᱾ ᱵᱚᱛᱚᱨ ᱨᱮᱭᱟᱜ ᱪᱮᱫ ᱦᱚᱸ ᱵᱟᱹᱱᱩᱜᱼᱟ, ᱪᱮᱫ ᱦᱚᱸ ᱮᱴᱠᱮᱴᱚᱬᱮ ᱵᱟᱝ ᱦᱩᱭᱩᱜᱼᱟ᱾ ᱦᱮᱸ ᱵᱟᱹᱵᱩ, ᱟᱯᱮ ᱠᱚ ᱢᱮᱱᱟᱜ ᱯᱮ ᱠᱷᱟᱱ ᱟᱫᱚ ᱪᱮᱫ ᱞᱤᱧ ᱵᱚᱛᱚᱨᱚᱜᱼᱟ? ᱦᱮᱸ, ᱯᱮᱲᱟ ᱟᱭᱳ, ᱦᱮᱸ, ᱯᱮᱲᱟ ᱵᱟᱵᱟ, ᱟᱵᱮᱱ ᱫᱚ ᱛᱟᱲᱟᱢ ᱛᱟᱲᱟᱢ ᱛᱮ ᱛᱤᱱᱟᱹᱜ ᱪᱚᱝ ᱵᱮᱱ ᱞᱟᱸᱜᱟᱣ ᱠᱟᱱᱟ᱾ ᱪᱚᱞᱚ, ᱟᱵᱚᱱ ᱫᱚ ᱢᱟᱥᱴᱟᱨ ᱫᱟ ᱚᱲᱟᱜ ᱥᱮᱫ ᱨᱮ ᱠᱟᱹᱴᱤᱡ ᱵᱚᱱ ᱫᱩᱲᱩᱵ ᱡᱤᱨᱟᱹᱣ ᱞᱮᱱ ᱜᱮ᱾ ᱦᱮᱸ, ᱪᱚᱞᱚ, ᱯᱮᱲᱟ ᱟᱭᱳ, ᱫᱮᱞᱟ, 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 ᱫᱮᱞᱟ᱾ ᱟᱨ ᱪᱤᱠᱤ ᱵᱚᱠᱚᱧ, ᱞᱚᱜᱚᱱᱮᱢ ᱨᱩᱣᱟᱹᱲ ᱦᱤᱡᱩᱜᱼᱟ, ᱚᱠᱛᱚ ᱵᱟᱹᱱᱩᱜᱼᱟ᱾ ᱮ ᱵᱟᱹᱵᱩ, ᱚᱠᱛᱚ ᱫᱚ ᱵᱟᱭ ᱛᱟᱺᱜᱤᱭᱟ ᱵᱟᱹᱵᱩ, ᱚᱠᱛᱚ ᱫᱚ ᱵᱟᱭ ᱛᱟᱺᱜᱤᱭᱟ᱾ ᱚᱠᱛᱚ ᱫᱚ ᱟᱯᱱᱟᱨ ᱜᱮ ᱛᱟᱺᱜᱤ ᱠᱟᱭ ᱢᱮ ᱵᱟᱹᱵᱩ᱾ ᱦᱚᱯᱚᱱ ᱵᱟ, ᱟᱢᱮᱢ ᱦᱮᱡ ᱮᱱᱟ ᱦᱚᱯᱚᱱ ᱵᱟ, ᱟᱢᱮᱢ ᱦᱮᱡ ᱮᱱᱟ᱾ ᱦᱤᱡᱩᱜ ᱵᱟᱝ ᱠᱷᱟᱱ ᱫᱚᱧ, ᱦᱤᱡᱩᱜ ᱵᱟᱝ ᱠᱷᱟᱱ ᱫᱚᱧ᱾ ᱦᱚᱯᱚᱱ ᱵᱟ, ᱟᱛᱳ ᱨᱮᱱ ᱠᱚᱲᱟ ᱜᱤᱫᱽᱨᱟᱹ ᱠᱚᱣᱟᱜ ᱴᱷᱤᱠᱟᱹᱱ ᱵᱟᱹᱱᱩᱜᱼᱟ, ᱟᱨ ᱟᱢᱮᱢ ᱦᱮᱡ ᱮᱱᱟ ᱦᱚᱯᱚᱱ ᱵᱟ᱾ ᱟᱨ ᱠᱚᱲᱟ ᱜᱤᱫᱽᱨᱟᱹ ᱵᱟᱹᱵᱩ, ᱱᱮᱛᱟᱨ ᱠᱚ ᱠᱚᱲᱟ ᱜᱤᱫᱽᱨᱟᱹ ᱫᱚᱢ ᱵᱟᱲᱟᱭ ᱜᱮᱭᱟ ᱛᱚ ᱚᱠᱟ ᱞᱮᱠᱟ᱾ ᱟᱫᱚ ᱪᱮᱫ ᱤᱧ ᱞᱟᱹᱭᱟ? ᱟᱫᱚ ᱦᱮ ᱵᱟᱹᱵᱩ, ᱟᱨ ᱵᱟᱝᱠᱷᱟᱱ ᱫᱚ ᱟᱯᱮ ᱜᱮᱛᱚ ᱦᱟᱯᱮᱱ ᱫᱤᱱ ᱨᱮᱱ ᱱᱚᱣᱟ ᱥᱟᱶᱛᱟ ᱨᱮᱱ ᱞᱟᱹᱣᱲᱤᱭᱟᱹ ᱫᱚ ᱵᱟᱹᱵᱩ, ᱱᱚᱣᱟ ᱥᱟᱶᱛᱟ ᱨᱮᱱ ᱞᱟᱹᱣᱲᱤᱭᱟᱹ ᱫᱚ᱾ ᱦᱚᱯᱚᱱ ᱵᱟ, ᱮᱱᱛᱮ ᱨᱮᱦᱚᱸ ᱦᱚᱯᱚᱱ ᱵᱟ, ᱟᱯᱮ ᱞᱮᱠᱟᱱ ᱦᱟᱲᱟᱢ ᱦᱚᱲ ᱠᱚᱣᱟᱜ ᱡᱩᱠᱛᱤ ᱵᱩᱫᱽᱫᱷᱤ ᱫᱚ ᱮᱠᱟᱞ ᱞᱟᱹᱠᱛᱤ ᱢᱮᱱᱟᱜᱼᱟ ᱦᱚᱯᱚᱱ ᱵᱟ, ᱮᱠᱟᱞ ᱞᱟᱹᱠᱛᱤ ᱢᱮᱱᱟᱜᱼᱟ᱾ ᱦᱮᱸ, ᱚᱱᱟ ᱛᱮᱜᱮᱧ ᱦᱮᱡ ᱜᱚᱫ ᱮᱱᱟ᱾ ᱦᱟᱯᱮ, ᱚᱱᱟ ᱠᱟᱹᱢᱤ ᱠᱚ ᱛᱤᱱ ᱥᱟᱺᱜᱤᱧ ᱯᱮ ᱞᱟᱦᱟ ᱤᱫᱤ ᱠᱮᱫᱟ, ᱚᱱᱟ ᱛᱮᱜᱮᱧ ᱦᱮᱡ ᱮᱱᱟ᱾ ᱦᱚᱯᱚᱱ ᱵᱟ, ᱪᱮᱫᱟᱜ ᱵᱟᱢ ᱦᱤᱡᱩᱜᱼᱟ ᱦᱚᱯᱚᱱ ᱵᱟ? ᱪᱮᱫᱟᱜ ᱵᱟᱢ ᱦᱤᱡᱩᱜᱼᱟ? ᱛᱮᱦᱮᱧ ᱟᱢᱟᱜ ᱫᱤᱞ ᱫᱟᱲᱮ ᱛᱮ ᱫᱚ ᱛᱮᱦᱮᱧᱟᱜ ᱱᱚᱣᱟ ᱠᱟᱹᱢᱤ ᱥᱟᱨ ᱥᱟᱹᱜᱩᱱ ᱞᱟᱹᱜᱤᱫᱚᱜ ᱠᱟᱱᱟ᱾ ᱟᱢᱟᱜ ᱡᱟᱭᱜᱟ ᱨᱮ, ᱟᱢᱟᱜ ᱩᱫᱩᱜ ᱴᱷᱟᱶ ᱨᱮ ᱛᱮᱦᱮᱧ ᱤᱛᱩᱱ ᱟᱥᱲᱟ ᱨᱮᱱᱟᱜ ᱵᱷᱤᱛ ᱢᱟᱜ ᱤᱧ ᱵᱚᱞᱚᱜ ᱞᱟᱹᱜᱤᱫ ᱦᱚᱯᱚᱱ ᱵᱟ, ᱵᱷᱤᱛ ᱢᱟᱜ ᱤᱧ ᱵᱚᱞᱚᱜ ᱞᱟᱹᱜᱤᱫ᱾ ᱦᱚᱯᱚᱱ ᱵᱟ, ᱦᱚᱯᱚᱱ ᱵᱟ, ᱡᱟᱦᱟᱱᱟᱜ ᱮᱴᱠᱮᱴᱚᱬᱮ ᱵᱟᱹᱱᱩᱜᱼᱟ ᱛᱚ? ᱮᱴᱠᱮᱴᱚᱬᱮ? ᱪᱮᱫ ᱨᱮᱱᱟᱜ ᱮᱴᱠᱮᱴᱚᱬᱮᱭᱟ? ᱪᱮᱫ ᱨᱮᱱᱟᱜ ᱮᱴᱠᱮᱴᱚᱬᱮ? ᱵᱩᱡᱷᱟᱹᱣ ᱠᱟᱜ ᱦᱩᱭᱩᱜᱼᱟ, ᱡᱟᱹᱛ ᱥᱟᱶᱛᱟ ᱨᱚᱯᱷᱟ ᱞᱟᱹᱲᱦᱟᱹᱭ ᱨᱮ ᱥᱟᱥᱮᱛ ᱥᱤᱨᱯᱟᱹ ᱨᱮᱱᱟᱜ ᱜᱚᱱᱚᱝ ᱛᱤᱱᱟᱹᱜ? ᱦᱚᱯᱚᱱ ᱵᱟ᱾ ᱤᱧ ᱞᱟᱹᱭ ᱟᱯᱮ ᱠᱟᱱᱟ, ᱤᱧ ᱞᱟᱹᱭ ᱟᱯᱮ ᱠᱟᱱᱟ, ᱡᱟᱦᱟᱸ ᱟᱹᱭᱫᱟᱹᱨ ᱞᱟᱹᱲᱦᱟᱹᱭ ᱠᱟᱛᱮ ᱵᱚᱱ ᱧᱟᱢ ᱠᱟᱫᱟ, ᱚᱱᱟ ᱟᱹᱭᱫᱟᱹᱨ ᱫᱚ ᱞᱟᱹᱲᱦᱟᱹᱭ ᱠᱟᱛᱮ ᱜᱮ ᱫᱚᱦᱚᱭ ᱦᱩᱭᱩᱜᱼᱟ, ᱞᱟᱹᱲᱦᱟᱹᱭ ᱠᱟᱛᱮ ᱜᱮ ᱫᱚᱦᱚᱭ ᱦᱩᱭᱩᱜᱼᱟ᱾ ᱦᱚᱯᱚᱱ ᱵᱟ, ᱢᱤᱫ ᱫᱤᱱ ᱨᱮᱭᱟᱜ ᱞᱟᱹᱲᱦᱟᱹᱭ ᱫᱚ ᱦᱚᱯᱚᱱ ᱵᱟ, ᱟᱹᱠᱤᱞ ᱜᱮᱭᱟᱱ ᱛᱟᱞᱟᱛᱮ ᱚᱱᱟ ᱪᱟᱨᱪᱟᱣ ᱦᱩᱭᱩᱜ ᱠᱟᱱ ᱞᱟᱦᱟ ᱦᱤᱡᱩᱜ ᱞᱟᱹᱠᱛᱤ ᱠᱟᱱᱟ ᱦᱚᱯᱚᱱ ᱵᱟ, ᱞᱟᱦᱟ ᱦᱤᱡᱩᱜ ᱞᱟᱹᱠᱛᱤ ᱠᱟᱱᱟ᱾ ᱟᱹᱰᱤ, ᱟᱹᱰᱤ ᱱᱟᱯᱟᱭ ᱩᱭᱦᱟᱹᱨ ᱠᱟᱛᱮ ᱵᱟᱹᱵᱩ, ᱟᱹᱰᱤ ᱱᱟᱯᱟᱭ ᱩᱭᱦᱟᱹᱨ ᱠᱟᱛᱮ᱾ ᱦᱚᱯᱚᱱ ᱵᱟ, ᱟᱞᱮ ᱫᱚ ᱦᱟᱱᱮ ᱮᱱᱟᱱ ᱠᱷᱚᱱ ᱞᱮ ᱞᱟᱹᱭ ᱟᱹᱜᱩ ᱟᱠᱟᱫᱟ ᱦᱚᱯᱚᱱ ᱵᱟ, ᱥᱮᱪᱮᱫᱚᱜ ᱢᱮ, ᱥᱟᱢᱴᱟᱜ ᱢᱮ ᱟᱨ ᱞᱟᱹᱲᱦᱟᱹᱭ ᱢᱮ᱾ ᱠᱟᱛ ᱠᱟᱛᱮ ᱫᱚ ᱵᱟᱝ ᱦᱩᱭᱩᱜᱼᱟ ᱦᱚᱯᱚᱱ ᱵᱟ᱾ ᱟᱫᱚ ᱚᱱᱟ ᱠᱚ ᱜᱟᱞᱢᱟᱨᱟᱣ ᱫᱚ ᱡᱟᱦᱟᱸᱭᱮᱱ ᱜᱮ, ᱟᱯᱮ ᱫᱚ ᱢᱟ ᱠᱟᱹᱢᱤ ᱠᱚ ᱞᱟᱦᱟ ᱤᱫᱤ ᱯᱮ, ᱤᱧ ᱫᱚ ᱠᱟᱹᱴᱤᱡ ᱚᱲᱟᱜ ᱥᱮᱫ ᱤᱧ ᱡᱤᱨᱟᱹᱣ ᱦᱟᱛᱟᱲ ᱞᱮᱱ᱾ ᱦᱮᱸ ᱦᱚᱯᱚᱱ ᱵᱟ᱾ ᱟᱨ ᱦᱮᱸ, ᱡᱚᱠᱷᱚᱱ ᱟᱠᱷᱲᱟ ᱯᱮ ᱩᱰᱷᱟᱹᱣᱟ, ᱤᱧ ᱫᱚ ᱠᱟᱹᱴᱤᱡ ᱦᱚᱦᱚᱣᱟᱹᱧ ᱯᱮ᱾ ᱦᱳᱭ, ᱦᱳᱭ ᱦᱚᱯᱚᱱ ᱵᱟ, ᱮᱠᱟᱞ ᱞᱮ ᱦᱚᱦᱚᱣᱟᱢᱟ, ᱮᱠᱟᱞ ᱞᱮ ᱦᱚᱦᱚᱣᱟᱢᱟ ᱦᱚᱯᱚᱱ ᱵᱟ᱾ ᱥᱟᱹᱨᱤᱜᱮ, ᱦᱚᱯᱚᱱ ᱵᱟ ᱫᱚ ᱫᱟᱜ ᱞᱮᱠᱟᱱ᱾ ᱟᱨ ᱱᱚᱛᱮ ᱚᱠᱛᱚ ᱯᱟᱨᱚᱢ ᱪᱟᱞᱟᱜ ᱠᱟᱱᱟ, ᱪᱤᱠᱤ ᱵᱚᱠᱚᱧ ᱱᱤᱛ ᱦᱚᱸ ᱵᱟᱭ ᱨᱩᱣᱟᱹᱲ ᱞᱮᱱᱟ᱾ ᱦᱮ ᱢᱟᱥᱴᱟᱨ ᱫᱟ, ᱢᱟᱥᱴᱟᱨ ᱫᱟ, ᱦᱮ ᱦᱤᱡᱩᱜ ᱛᱮ ᱠᱟᱹᱴᱤᱡ ᱵᱤᱞᱚᱢ ᱜᱚᱫ ᱱᱟ᱾ ᱟᱨ ᱱᱩᱭ ᱪᱤᱠᱤ ᱢᱮᱱᱟᱭ ᱠᱷᱟᱱ ᱢᱟᱥᱴᱟᱨ ᱫᱟ, ᱟᱢᱟᱜ ᱫᱚ ᱵᱷᱟᱹᱵᱤᱛ ᱨᱮᱱᱟᱜ ᱪᱮᱫ ᱦᱚᱸ ᱵᱟᱹᱱᱩᱜ ᱟᱠᱟᱫᱟ᱾ ᱦᱮ ᱯᱟᱹᱨᱥᱤ, ᱢᱟᱥᱮ ᱟᱢ ᱫᱚ ᱱᱚᱣᱟ ᱠᱚᱨᱮ ᱠᱟᱹᱴᱤᱡ ᱥᱟᱯᱷᱟ ᱥᱟᱹᱯᱷᱤ ᱜᱚᱫ ᱢᱮ, ᱟᱨ ᱤᱧ ᱠᱷᱟᱱ ᱫᱚ ᱱᱚᱛᱮᱱᱟᱜ ᱠᱟᱹᱢᱤ ᱦᱚᱨᱟ ᱠᱚᱧ ᱧᱮᱞᱮᱜᱼᱟ᱾ ᱪᱤᱠᱤ ᱵᱚᱠᱚᱧ, ᱩᱱᱟᱹᱜ ᱦᱤᱡᱩᱜ ᱨᱮᱱᱟᱜ ᱫᱮᱨᱤ ᱫᱚ ᱪᱮᱫᱟᱜ? ᱪᱮᱫᱟᱜ ᱵᱟᱭ ᱫᱮᱨᱤᱜᱼᱟ? ᱟᱢᱲᱟ ᱨᱟᱯᱟᱜ ᱨᱚᱦᱚᱲ ᱦᱟᱹᱠᱩ ᱛᱮ ᱫᱟᱠᱟᱭ ᱡᱚᱢ᱾ ᱯᱟᱹᱨᱥᱤ ᱢᱟᱹᱭ, ᱚᱱᱟ ᱠᱚ ᱠᱟᱛᱷᱟ ᱫᱚ ᱛᱟᱦᱮᱸ ᱦᱚᱪᱚ᱾ ᱟᱵᱮᱱ ᱫᱚ ᱱᱚᱰᱮᱱᱟᱜ ᱠᱟᱹᱢᱤ ᱦᱚᱨᱟ ᱠᱚ ᱥᱟᱹᱛ ᱥᱟᱯᱲᱟᱣ ᱵᱮᱱ᱾ ᱤᱧ ᱫᱚ ᱞᱚᱜᱚᱱ ᱜᱮ ᱥᱟᱹᱛ ᱠᱟᱛᱮᱧ ᱦᱮᱡ ᱨᱩᱣᱟᱹᱲ ᱦᱤᱡᱩᱜ ᱠᱟᱱᱟ᱾ ᱦᱮᱸ ᱢᱟᱥᱴᱟᱨ ᱫᱟ, ᱞᱚᱜᱚᱱᱮᱢ ᱪᱟᱞᱟᱜᱼᱟ ᱟᱨ ᱞᱚᱜᱚᱱᱮᱢ ᱦᱮᱡ ᱜᱚᱫᱚᱜᱼᱟ᱾ ᱦᱳᱭ ᱪᱤᱠᱤ ᱵᱚᱠᱚᱧ᱾ ᱟᱨ ᱟᱢ ᱵᱟᱢ ᱦᱮᱡ ᱞᱮᱱᱠᱷᱟᱱ ᱠᱟᱹᱢᱤ ᱠᱚ ᱡᱚᱛᱚ ᱦᱟᱸᱜ ᱠᱷᱟᱱ ᱵᱤᱞᱚᱢ ᱪᱟᱞᱟᱜᱼᱟ᱾ ᱟᱪᱪᱷᱟ ᱯᱟᱹᱨᱥᱤ, ᱟᱢ ᱫᱚ ᱵᱟᱢ ᱵᱤᱞᱚᱢ ᱟᱠᱟᱫ ᱛᱮ ᱤᱧ ᱮᱠᱞᱟ ᱜᱮᱢ ᱫᱳᱥ ᱠᱤᱫᱤᱧᱟ᱾ ᱱᱟ ᱦᱚᱲ ᱥᱟᱢᱟᱝ ᱨᱮ ᱦᱚᱲ ᱫᱳᱥ ᱫᱚ ᱵᱷᱟᱜᱮᱢ ᱵᱟᱲᱟᱭᱟ᱾ ᱧᱮᱞᱟᱢ, ᱮᱢ ᱠᱟᱛᱟᱢᱟ᱾ ᱯᱟᱹᱨᱥᱤ, ᱟᱢ ᱵᱟᱹᱧ ᱤᱠᱟᱹ ᱞᱮᱢᱠᱷᱟᱱ ᱚᱠᱚᱭ ᱫᱚᱧ ᱤᱠᱟᱹᱭᱮᱭᱟ? ᱥᱟᱹᱨᱤᱢ ᱞᱟᱹᱭᱫᱟ ᱛᱚ? ᱥᱟᱹᱨᱤ ᱢᱟᱱᱮ ᱮᱠᱟᱞ ᱥᱟᱹᱨᱤᱧ ᱞᱟᱹᱭᱮᱜᱼᱟ᱾ ᱟᱪᱪᱷᱟ ᱯᱟᱹᱨᱥᱤ, ᱢᱟᱥᱮ ᱞᱟᱹᱭ ᱢᱮ, ᱱᱩᱭ ᱪᱤᱠᱤ ᱛᱟᱺᱜᱤ ᱨᱮᱭᱟᱜ ᱟᱢ ᱫᱚ ᱪᱮᱫ ᱚᱱᱠᱟ ᱞᱟᱹᱠᱛᱤ ᱯᱟᱲᱟᱣᱟᱫ ᱢᱮ ᱛᱟᱦᱮᱸᱫ? ᱚᱱᱟ ᱛᱮᱜᱮ ᱛᱚ ᱯᱟᱹᱨᱥᱤ᱾ ᱡᱮᱣᱮᱫ ᱵᱤᱱ ᱛᱟᱦᱮᱱ ᱠᱩᱫᱩᱢ ᱰᱟᱹᱝᱨᱤ ᱛᱟᱞᱟᱨᱮ, ᱡᱮᱣᱮᱫ ᱵᱤᱱ ᱛᱟᱦᱮᱱ᱾ ᱯᱟᱹᱨᱥᱤ! ᱱᱚᱰᱮ ᱫᱚ ᱪᱮᱫ ᱮᱢ ᱪᱤᱠᱟᱹᱭᱮᱫᱟ? ᱱᱚᱝᱠᱟ ᱧᱩᱛᱩᱢ ᱟᱛᱮ ᱫᱚ ᱪᱮᱫᱟᱜ ᱮᱢ ᱢᱮᱛᱟᱣᱟ? ᱪᱮᱫ ᱞᱮᱠᱟ ᱠᱟᱛᱮ ᱢᱮᱛᱟᱢ ᱦᱩᱭᱩᱜᱼᱟ ᱟᱢ ᱫᱚ? ᱩᱱᱟᱹᱜ ᱠᱟᱛᱮ ᱢᱮᱛᱟᱢ ᱦᱩᱭᱩᱜᱼᱟ ᱪᱮᱫ? ᱱᱚᱰᱮ ᱚᱠᱚᱭ ᱠᱟᱛᱮ ᱦᱩᱭ ᱠᱟᱱᱟ? ᱪᱮᱫᱟᱜ? ᱡᱟᱹᱛ ᱥᱟᱶᱛᱟ ᱥᱟᱢᱟᱝ ᱠᱟᱛᱮ ᱟᱛᱳ ᱢᱟᱹᱡᱷᱤᱭᱟᱜ ᱦᱮᱸ ᱥᱟᱹᱨᱤ ᱫᱚ ᱡᱚᱛᱷᱟᱛ ᱵᱟᱝ ᱠᱟᱱᱛᱮ? ᱥᱟᱱᱛᱟᱲ ᱛᱮ ᱮᱢ ᱯᱟᱥ ᱠᱟᱱᱟ ᱢᱮᱱᱠᱷᱟᱱ ᱩᱱᱟᱹᱜ ᱵᱷᱮᱱᱛᱟ ᱫᱚ ᱟᱞᱚᱢ ᱵᱩᱡᱷᱟᱹᱣ ᱤᱧᱟ᱾ ᱱᱚᱰᱮ ᱪᱤᱠᱤ ᱥᱟᱶᱛᱮ ᱨᱟᱦᱟ ᱡᱚᱲ ᱢᱮ᱾ ᱪᱷᱤ, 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 ᱪᱷᱤ᱾ ᱵᱟᱝ᱾ ᱦᱮᱸ, ᱛᱟᱦᱞᱮ ᱡᱟᱦᱟᱸ ᱵᱟᱢ ᱵᱩᱡᱷᱟᱹᱣ ᱮᱫᱟ᱾ ᱦᱮᱸ, ᱢᱚᱫᱚᱱ ᱫᱟ, ᱟᱢ ᱡᱟᱦᱟᱸ ᱞᱮᱠᱟᱢ ᱵᱷᱟᱹᱵᱤᱛ ᱮᱫᱮᱭᱟ, ᱚᱱᱠᱟ ᱫᱚ ᱢᱚᱴᱮ ᱢᱚᱴᱮ ᱪᱮᱫ ᱦᱚᱸ ᱵᱟᱝ ᱠᱟᱱᱟᱭ ᱢᱚᱫᱚᱱ ᱫᱟ᱾ ᱦᱮᱸ, ᱪᱤᱠᱤ, ᱟᱢ ᱥᱟᱶ ᱫᱚ ᱠᱟᱛᱷᱟ ᱪᱮᱫ ᱦᱚᱸ ᱵᱟᱹᱱᱩᱜ ᱟᱠᱟᱫ ᱛᱤᱧᱟᱹ᱾ ᱟᱨ ᱠᱟᱛᱷᱟ ᱟᱞᱚᱢ ᱟᱛᱟᱝ ᱧᱚᱜ ᱢᱮᱛᱟᱢ ᱠᱟᱱᱟ᱾ ᱵᱮᱥ ᱟᱫᱚ ᱵᱟᱝ ᱦᱩᱭᱩᱜ ᱛᱟᱢᱟ᱾ ᱫᱟᱫᱟ, ᱫᱟᱣ ᱮ ᱦᱚᱪᱚᱣᱟᱱ ᱥᱮ᱾ ᱛᱤᱦᱤᱧ ᱥᱟᱹᱜᱩᱱ ᱠᱟᱹᱢᱤ ᱫᱤᱱ ᱨᱮ ᱪᱮᱫᱟᱜ ᱮᱢ ᱚᱥᱟᱹᱜᱩᱱ ᱮᱫᱟ? ᱦᱮᱸ, ᱧᱮᱞ ᱢᱮᱭᱟ ᱢᱚᱫᱚᱱ ᱫᱟ, ᱱᱚᱣᱟ ᱛᱤᱦᱤᱧᱟᱜ ᱥᱟᱹᱜᱩᱱ ᱠᱟᱹᱢᱤ ᱫᱚ ᱟᱞᱚᱢ ᱚᱥᱟᱹᱜᱩᱱᱟ᱾ ᱱᱚᱣᱟ ᱫᱚ ᱟᱵᱚ ᱟᱛᱳ ᱨᱮᱱᱟᱜ ᱢᱟᱹᱱ ᱥᱚᱱᱢᱟᱱ ᱡᱚᱲᱟᱣ ᱢᱮᱱᱟᱜᱼᱟ ᱫᱟᱫᱟ, ᱡᱚᱲᱟᱣ ᱢᱮᱱᱟᱜᱼᱟ᱾ ᱡᱟᱦᱟᱸᱭ ᱦᱚᱲᱟᱜ ᱢᱟᱹᱱ ᱥᱚᱱᱢᱟᱱ ᱵᱟᱭ ᱩᱭᱦᱟᱹᱨᱟ, ᱩᱱᱤ ᱫᱚ ᱟᱛᱳ ᱨᱮᱱᱟᱜ ᱢᱟᱹᱱ ᱥᱚᱱᱢᱟᱱ ᱩᱭᱦᱟᱹᱨᱟ ᱪᱤᱠᱟᱹᱛᱮᱭᱟ? ᱟᱯᱮ ᱫᱚ ᱡᱚᱛᱚ ᱠᱚᱛᱮ ᱤᱧ ᱯᱮ ᱵᱞᱮᱠᱢᱮᱞ ᱤᱧ ᱠᱟᱱᱟ, ᱵᱞᱮᱠᱢᱮᱞ᱾ ᱵᱟᱝ, ᱵᱟᱝ, ᱤᱧ ᱫᱚ ᱚᱱᱟ ᱫᱚ ᱵᱟᱹᱧ ᱦᱩᱭ ᱦᱚᱪᱚᱣᱟᱜᱼᱟ᱾ ᱚᱦᱚᱧ ᱧᱮᱞ ᱥᱟᱦᱟᱣ ᱠᱮᱭᱟ ᱱᱚᱣᱟ ᱫᱚ᱾ ᱟᱯᱮ ᱡᱟᱦᱟᱸ ᱵᱟᱦᱟ ᱢᱟᱞᱟ ᱯᱮ ᱥᱟᱡᱟᱣ ᱠᱟᱫᱟ, ᱚᱱᱟ ᱫᱚ ᱱᱤᱛᱚᱜ ᱤᱧ ᱨᱟᱪᱟ ᱛᱚᱯᱟᱜ ᱜᱤᱰᱤ ᱠᱟᱛᱟ ᱯᱮᱭᱟ᱾ ᱵᱟᱝᱟ ᱫᱟᱫᱟ, ᱵᱟᱝ᱾ ᱱᱚᱝᱠᱟ ᱫᱚ ᱵᱟᱹᱧ ᱠᱟᱹᱢᱤ ᱦᱚᱪᱚᱣᱟᱢᱟ᱾ ᱚᱪᱚᱜ ᱜᱚᱫᱚᱜ ᱯᱟᱹᱥᱤᱧ ᱢᱮᱛᱟᱢ ᱠᱟᱱᱟ᱾ ᱵᱟᱝ, ᱤᱧ ᱫᱚ ᱱᱚᱰᱮ ᱠᱷᱚᱱ ᱵᱟᱹᱧ ᱚᱪᱚᱜᱼᱟ᱾ ᱚᱪᱚᱜ ᱢᱮ᱾ ᱵᱟᱢ ᱚᱪᱚᱜᱼᱟ? ᱧᱮᱞ ᱢᱮ ᱢᱚᱫᱚᱱ ᱫᱟ, ᱱᱤᱛᱚᱜ ᱦᱚᱸ ᱫᱟᱫᱟ ᱢᱮᱱᱛᱮᱧ ᱢᱮᱛᱟᱢ ᱠᱟᱱᱟ᱾ ᱢᱤᱥᱨᱟᱢ ᱱᱚᱰᱮ ᱵᱟᱢ ᱦᱮᱡ ᱦᱚᱪᱚᱣᱟᱭᱟ, ᱚᱱᱟ ᱫᱚ ᱵᱷᱮᱜᱟᱨ ᱠᱟᱛᱷᱟ᱾ ᱢᱮᱱᱠᱷᱟᱱ ᱥᱟᱡᱟᱣ ᱟᱠᱟᱱ ᱵᱟᱦᱟ ᱢᱟᱞᱟ ᱪᱮᱛᱟᱱ ᱨᱮᱫᱚ ᱪᱮᱫ ᱛᱟᱢ ᱩᱱᱟᱹᱜ ᱨᱟᱹᱜᱤ? ᱤᱧᱤᱧ ᱢᱮᱛᱟᱢ ᱠᱟᱱᱟ, ᱚᱱᱟ ᱚᱱᱚᱵᱚᱞ ᱛᱤ ᱨᱟᱠᱟᱵ ᱮᱠᱫᱚᱢ ᱟᱞᱚᱢ ᱵᱚᱲᱦᱮᱧᱟ᱾ ᱩᱱᱟᱹᱜ ᱛᱟᱢ ᱥᱟᱦᱚᱥ, ᱤᱧ ᱪᱮᱛᱟᱱ ᱨᱮ ᱛᱤᱢ ᱨᱟᱠᱟᱵ ᱞᱟᱜᱟ? ᱪᱤᱠᱟᱹᱧᱟᱢ ᱭᱟ? ᱪᱤᱠᱟᱹᱧᱟᱢ? ᱫᱟᱞᱮᱧᱟᱢ ᱥᱮ ᱪᱮᱫ ᱭᱟ? ᱫᱟᱞᱮᱧᱟᱢ ᱥᱮ ᱪᱮᱫ? ᱚᱪᱚᱜ ᱢᱮ ᱥᱟᱢ! ᱚᱪᱚᱜ ᱢᱮ, ᱚᱪᱚᱜ ᱢᱮ! ᱱᱤᱛᱚᱜ ᱫᱚ ᱫᱟᱞᱮ ᱠᱷᱟᱱ ᱫᱟᱞᱮ ᱠᱷᱟᱱ ᱢᱮ᱾ ᱟᱨ ᱪᱮᱫ ᱵᱟᱹᱧ ᱟᱲᱟᱜ ᱜᱮᱭᱟ? ᱪᱤᱠᱟᱹᱜ ᱠᱟᱱᱟ ᱯᱮ? ᱪᱤᱠᱟᱹᱧᱟᱢ ᱭᱟ? ᱪᱤᱠᱟᱹᱭ ᱱᱟᱯᱮ? ᱪᱤᱠᱟᱹᱭ ᱱᱟᱯᱮ? ᱪᱤᱠᱟᱹᱭ ᱱᱟᱯᱮ ᱱᱚᱝᱠᱟ ᱫᱚ? ᱱᱚᱝᱠᱟ ᱫᱚ ᱪᱮᱫᱟᱜ ᱮᱢ ᱫᱟᱞᱮ ᱠᱟᱱᱟ ᱵᱟᱹᱵᱩ? ᱱᱚᱝᱠᱟ ᱫᱚ ᱪᱮᱫᱟᱜ ᱮᱢ ᱫᱟᱞᱮ ᱠᱟᱱᱟ? ᱪᱮᱫ ᱮ ᱫᱳᱥ ᱠᱟᱫᱟ? ᱫᱟᱞᱮ ᱢᱮ ᱠᱷᱟᱹᱞᱤ ᱪᱮᱫᱟᱜ ᱵᱟᱵᱟ ᱱᱩᱭ ᱫᱚ? ᱪᱤᱞᱤᱢ ᱦᱟᱨᱟᱣ ᱠᱟᱫᱮᱭᱟ ᱱᱩᱭ ᱫᱚ? ᱰᱟᱝᱨᱤᱢ ᱦᱟᱨᱟᱣ ᱠᱟᱫᱮᱭᱟ, ᱰᱟᱝᱨᱤ᱾ ᱟᱢ ᱵᱟᱹᱧ ᱦᱚᱲ ᱫᱟᱲᱮ ᱠᱟᱫ ᱢᱮᱭᱟ᱾ ᱚᱱᱟ ᱫᱚ ᱤᱧᱟᱹᱜ ᱯᱟᱯ ᱠᱟᱱᱟ᱾ ᱢᱮᱱᱠᱷᱟᱱ ᱱᱩᱭ ᱠᱩᱲᱤ ᱜᱤᱫᱽᱨᱟᱹ ᱪᱮᱛᱟᱱ ᱨᱮᱫᱚ ᱟᱢ ᱱᱩᱱᱟᱹᱜ ᱱᱟᱦᱟᱪᱟᱨ ᱫᱚ ᱪᱮᱫᱟᱜ ᱭᱟ? ᱪᱮᱫ ᱮ ᱫᱳᱥ ᱠᱟᱫᱟ ᱩᱱᱤ? ᱵᱟᱵᱟ, ᱟᱢ ᱦᱚᱛᱮᱡ ᱛᱮ ᱤᱧᱟᱹᱜ ᱵᱩᱫᱽᱫᱷᱤ ᱪᱟᱵᱟ ᱟᱠᱟᱱ ᱛᱤᱧᱟᱹ᱾ ᱟᱨ ᱥᱟᱶᱛᱟ ᱥᱩᱥᱟᱹᱨ ᱨᱮᱱᱟᱜ ᱵᱩᱫᱽᱫᱷᱤ ᱫᱚ ᱟᱢ ᱜᱮᱢ ᱮᱢᱟᱭ ᱠᱟᱱᱟ᱾ ᱤᱧ ᱫᱚ ᱦᱚᱧ ᱧᱮᱞ ᱥᱟᱦᱟᱣ ᱠᱮᱭᱟ᱾ ᱯᱟᱹᱨᱥᱤ ᱛᱮᱦᱮᱧ ᱫᱟᱞ ᱜᱚᱡ ᱜᱤᱰᱤ ᱠᱟᱭᱟ ᱢᱮᱛᱟᱢ ᱠᱟᱱᱟ᱾ ᱟᱢ ᱫᱚ ᱟᱹᱰᱤ ᱡᱳᱨ ᱥᱟᱦᱚᱥ ᱫᱚ ᱫᱤᱱ ᱛᱮ ᱫᱤᱱ ᱵᱟᱹᱲᱛᱤ ᱪᱟᱞᱟᱜ ᱠᱟᱱ ᱛᱟᱢᱟ᱾ ᱤᱧᱮᱢ ᱫᱟᱞ ᱠᱤᱫᱤᱧᱟ ᱵᱟᱵᱟ? ᱤᱧ ᱫᱟᱞ ᱠᱟᱫ ᱢᱮᱭᱟ? ᱤᱧ ᱪᱮᱛᱟᱱ ᱛᱤᱢ ᱨᱟᱠᱟᱵ ᱠᱮᱫᱟ? ᱛᱤᱧ ᱨᱟᱠᱟᱵ ᱠᱮᱫᱟ, ᱟᱢᱟᱜ ᱛᱤ ᱡᱟᱸᱜᱟ ᱡᱩᱫᱤᱧ ᱫᱟᱞ ᱨᱟᱹᱯᱩᱫ ᱠᱮᱫᱟ᱾ ᱠᱟᱹᱴᱤᱡ ᱠᱷᱚᱱᱟᱜ ᱱᱚᱝᱠᱟ ᱫᱚ ᱵᱟᱝ ᱦᱮᱣᱟ ᱟᱠᱟᱫᱤᱧᱟᱹ᱾ ᱟᱢᱟᱜ ᱥᱟᱱᱟᱢ ᱠᱟᱛᱷᱟ ᱞᱮ ᱥᱟᱦᱟᱣ ᱠᱟᱫᱟ, ᱢᱮᱱᱠᱷᱟᱱ ᱚᱦᱚᱧ ᱥᱟᱦᱟᱣ ᱠᱮᱭᱟ᱾ ᱟᱢ ᱦᱚᱸ ᱵᱟᱞᱟᱝ ᱟᱲᱟᱜ ᱢᱮᱭᱟ ᱛᱮᱦᱮᱧ ᱫᱚ᱾ ᱵᱟᱞᱟᱝ ᱟᱲᱟᱜ ᱢᱮᱭᱟ᱾ ᱪᱮᱫᱟᱜ? ᱪᱮᱫ ᱪᱤᱠᱟᱹᱭᱮᱱ ᱛᱮ ᱟᱯᱮ ᱠᱚ ᱛᱟᱞᱟᱨᱮ ᱱᱚᱝᱠᱟ ᱯᱮ ᱠᱟᱹᱣᱡᱟᱹ ᱠᱷᱟᱹᱯᱟᱹᱨᱤ ᱠᱟᱱᱟ, ᱦᱚᱯᱚᱱ ᱵᱟ? ᱪᱮᱫᱟᱜ ᱯᱮ ᱠᱟᱹᱣᱡᱟᱹ ᱠᱷᱟᱹᱯᱟᱹᱨᱤ ᱠᱟᱱᱟ? ᱤᱧ ᱵᱟᱵᱟ ᱫᱚ ᱪᱮᱫ ᱮ ᱞᱟᱹᱭᱟ? ᱟᱯᱮ ᱢᱟᱲᱟᱝ ᱞᱟᱹᱭ ᱯᱮ ᱢᱟ ᱪᱮᱫ? ᱱᱚᱰᱮ ᱪᱮᱫ ᱯᱮ ᱮᱛᱚᱦᱚᱵ ᱟᱠᱟᱫᱟ? ᱢᱚᱫᱚᱱ ᱫᱟ, ᱟᱢ ᱫᱚ ᱵᱟᱢ ᱵᱟᱲᱟᱭ ᱛᱮ ᱟᱛᱳ ᱥᱳᱞᱳ ᱟᱱᱟ ᱡᱟᱣᱨᱟ ᱠᱟᱛᱮ ᱱᱚᱰᱮ ᱴᱷᱟᱲᱚ ᱜᱚᱴᱟ ᱦᱩᱭ ᱠᱟᱱᱟ᱾ ᱟᱨ ᱦᱚᱯᱚᱱ ᱵᱟ ᱦᱚᱸᱛᱚ ᱠᱟᱛᱷᱟᱭ ᱮᱢ ᱜᱚᱫ ᱠᱮᱫᱟ᱾ ᱟᱹᱰᱤ ᱢᱚᱡᱽ ᱭᱟᱢ ᱞᱟᱹᱭ ᱜᱚᱫ ᱠᱮᱫ ᱫᱚ᱾ ᱤᱧ ᱵᱟᱵᱟ ᱠᱟᱛᱷᱟᱭ ᱮᱢ ᱜᱚᱫ ᱠᱮᱫᱟ᱾ ᱟᱨ ᱟᱯᱮ ᱦᱚᱸ ᱚᱱᱟ ᱯᱮ ᱦᱮᱸ ᱥᱟᱹᱨᱤ ᱜᱚᱫ ᱟᱫᱟ᱾ ᱵᱷᱟᱞᱤ ᱫᱟᱣ ᱯᱮ ᱧᱟᱢ ᱟᱠᱟᱫ ᱫᱚ᱾ ᱦᱚᱲ ᱯᱷᱩᱥᱞᱟᱹᱣ ᱫᱚ ᱵᱷᱟᱞᱮ ᱯᱮ ᱵᱟᱲᱟᱭᱟ᱾ ᱯᱷᱩᱥᱞᱟᱹᱣ ᱫᱚ ᱟᱞᱚᱢ ᱞᱟᱹᱭᱟ ᱢᱚᱫᱚᱱ ᱫᱟ, ᱯᱷᱩᱥᱞᱟᱹᱣ ᱫᱚ ᱟᱞᱚᱢ ᱞᱟᱹᱭᱟ᱾ ᱯᱷᱩᱥᱞᱟᱹᱣ ᱵᱟᱝ ᱪᱮᱫᱟᱭᱟ᱾ ᱢᱤᱫᱴᱟᱝ ᱡᱟᱭᱜᱟ ᱨᱮ ᱢᱩᱴᱷᱟᱹᱱ ᱛᱷᱟᱯᱚᱱ ᱞᱮᱠᱟᱱ ᱡᱩᱫᱤ ᱥᱟᱨᱱᱟ ᱦᱩᱭ ᱠᱚᱜᱼᱟ, ᱛᱟᱦᱞᱮ ᱱᱤᱛᱚᱜ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱥᱟᱱᱛᱟᱲᱤ ᱯᱟᱹᱨᱥᱤ ᱥᱮᱞᱮᱫ ᱠᱟᱛᱮ ᱨᱮᱦᱚᱸ 22 ᱥᱮᱨᱢᱟ ᱦᱩᱭ ᱯᱟᱨᱚᱢᱮᱱ ᱨᱮᱦᱚᱸ ᱪᱮᱫᱟᱜ ᱫᱤᱥᱚᱢ ᱦᱚᱲ ᱚᱞᱪᱤᱠᱤ ᱵᱟᱠᱚ ᱟᱯᱱᱟᱨ ᱫᱟᱲᱮᱭᱟᱜ ᱠᱟᱱᱟ? ᱞᱟᱹᱭ ᱢᱮ᱾ ᱚᱱᱟ ᱫᱚ ᱟᱢ ᱠᱷᱟᱹᱛᱤᱨ ᱜᱮ᱾ ᱟᱛᱳ ᱨᱮᱛᱚ ᱵᱮᱥᱮᱢ ᱦᱚᱦᱚ ᱫᱟᱲᱮᱭᱟᱜ ᱠᱟᱱᱟ, ᱫᱩᱥᱮ ᱫᱩ ᱪᱟᱞᱟᱜ ᱢᱮ, ᱡᱟᱦᱟᱸ ᱨᱮ ᱢᱤᱫᱴᱮᱱ ᱢᱩᱴᱷᱟᱹᱱ ᱛᱷᱟᱯᱚᱱ ᱠᱟᱛᱮ ᱮᱥᱴᱤ ᱵᱟᱝ ᱠᱟᱱ ᱦᱚᱲ ᱠᱚ ᱮᱥᱴᱤ ᱞᱟᱹᱜᱤᱫᱚᱜ ᱠᱟᱱᱟ, ᱚᱸᱰᱮ ᱯᱨᱚᱛᱤᱵᱟᱫ ᱢᱮ᱾ ᱚᱱᱟ ᱟᱯᱮ ᱞᱮᱠᱟᱱ ᱪᱟᱲᱵᱚᱞ ᱥᱟᱵ ᱱᱮᱛᱟ ᱠᱚᱣᱟᱜ ᱢᱮᱫ ᱞᱩᱛᱩᱨ ᱵᱟᱝ ᱠᱷᱟᱹᱛᱤᱨ ᱱᱤᱛᱚᱜ ᱦᱚᱸ ᱥᱟᱱᱛᱟᱲᱤ ᱚᱞᱪᱤᱠᱤ ᱱᱩᱱᱟᱹᱜ ᱛᱟᱭᱚᱢ ᱨᱮ᱾ ᱡᱟᱦᱟᱸ ᱵᱟᱢ ᱵᱟᱲᱟᱭᱟ, ᱚᱱᱟ ᱫᱚ ᱟᱞᱚᱢ ᱞᱟᱹᱭᱟ᱾ ᱟᱨ ᱦᱚᱲᱟᱜ ᱠᱟᱛᱷᱟ ᱫᱚ ᱟᱞᱚᱢ ᱚᱨ ᱟᱹᱪᱩᱨᱟ᱾ ᱵᱩᱡᱷᱟᱹᱣ ᱠᱮᱫᱟᱢ? ᱨᱟᱡᱽᱱᱤᱛᱤ ᱦᱚᱸ ᱟᱞᱚᱢ ᱫᱩᱥᱟᱹᱣᱟ᱾ ᱚᱱᱮ ᱛᱚ ᱥᱟᱶᱛᱟ, ᱥᱟᱶᱛᱟ ᱠᱟᱛᱮ ᱯᱮ ᱵᱷᱚᱠᱨᱟᱣ ᱟᱹᱪᱩᱨᱚᱜ ᱠᱟᱱᱟ᱾ ᱩᱠᱩᱨ ᱭᱟ ᱪᱮᱫ ᱯᱮ ᱪᱤᱠᱟᱹ ᱫᱟᱲᱮᱭᱟᱜ ᱠᱟᱱᱟ? ᱠᱚᱠᱷᱚᱱᱳ ᱯᱮ ᱥᱟᱹᱨᱤᱭᱮᱫᱟ, ᱠᱚᱠᱷᱚᱱᱳ ᱯᱮ ᱥᱟᱨᱱᱟᱭᱮᱫᱟ᱾ ᱟᱯᱮᱭᱟᱜ ᱠᱤ ᱱᱟᱥᱮ ᱦᱚᱸ ᱫᱟᱭᱤᱛᱛᱚ ᱵᱟᱹᱱᱩᱜ ᱟᱠᱟᱫᱟ? ᱥᱟᱶᱛᱟ ᱪᱮᱫ ᱮ ᱢᱮᱢᱮᱱ ᱢᱤᱨᱚᱱ ᱠᱟᱱᱟ, ᱪᱮᱫ ᱮ ᱠᱷᱚᱠᱚᱭ ᱠᱟᱱᱟ? ᱟᱨ ᱵᱟᱝᱠᱷᱟᱱ ᱢᱚᱫᱚᱱ ᱵᱟᱹᱵᱩ, ᱚᱠᱚᱭᱴᱟᱜ ᱨᱟᱡᱽᱟᱹᱨᱤ ᱫᱚᱞ ᱞᱟᱹᱲᱦᱟᱹᱭ ᱵᱮᱜᱚᱨ ᱟᱢ ᱟᱹᱭᱫᱟᱹᱨ ᱨᱮ ᱥᱟᱯᱮᱧ ᱟᱠᱟᱫ ᱢᱮᱭᱟ, ᱱᱚᱣᱟ ᱠᱟᱛᱷᱟᱢ ᱞᱟᱹᱭ ᱫᱟᱲᱮ ᱠᱮᱭᱟ? ᱤᱧᱟᱹᱜ ᱫᱚ ᱩᱱᱟᱹᱜ ᱨᱟᱡᱽᱱᱤᱛᱤ ᱵᱩᱡᱷᱟᱹᱣ ᱨᱮᱱᱟᱜ ᱚᱠᱛᱚ ᱵᱟᱹᱱᱩᱜ ᱟᱠᱟᱫ ᱛᱤᱧᱟᱹ᱾ ᱤᱧᱟᱹᱜ ᱥᱚᱡᱷᱮ ᱠᱟᱛᱷᱟ ᱦᱩᱭᱩᱜ ᱠᱟᱱᱟ, ᱤᱧᱟᱹᱜ ᱡᱟᱭᱜᱟ ᱨᱮᱫᱚ ᱢᱤᱴᱷᱟᱹᱱ ᱫᱚ ᱵᱟᱹᱧ ᱦᱩᱭ ᱦᱚᱪᱚᱣᱟᱜᱼᱟ ᱟᱨ ᱤᱛᱩᱱ ᱟᱥᱲᱟ ᱵᱟᱹᱧ ᱦᱩᱭ ᱦᱚᱪᱚᱣᱟᱜᱼᱟ᱾ ᱢᱟ ᱵᱩᱡᱷᱟᱹᱣ ᱢᱮ, ᱡᱟᱦᱟᱸᱭ ᱥᱚᱨᱠᱟᱨ ᱠᱷᱩᱱᱤ ᱧᱩᱛᱩᱢ ᱛᱮ ᱦᱚᱲᱮ ᱞᱟᱜᱟᱭᱮᱫ ᱠᱚᱣᱟ, ᱩᱱᱠᱩ ᱠᱤ ᱥᱟᱹᱨᱤ ᱜᱮ ᱨᱟᱹᱥᱠᱟᱹ ᱛᱮ ᱟᱠᱚᱣᱟᱜ ᱡᱟᱱᱟᱢ ᱵᱷᱤᱴᱟᱹ ᱠᱚ ᱵᱟᱹᱜᱤ ᱦᱚᱴᱚᱣᱟᱜ ᱠᱟᱱᱟ? ᱟᱨ ᱵᱟᱝᱠᱷᱟᱱ ᱢᱚᱫᱚᱱ ᱵᱟᱹᱵᱩ, ᱱᱚᱣᱟ ᱡᱟᱭᱜᱟ ᱫᱚ ᱟᱢᱟᱜ ᱫᱚ ᱵᱟᱝ ᱠᱟᱱᱟ, ᱱᱚᱣᱟ ᱫᱚ ᱟᱢ ᱵᱟᱵᱟᱣᱟᱜ ᱠᱟᱱᱟ᱾ ᱤᱧ ᱵᱟᱵᱟ ᱡᱟᱭᱜᱟ ᱠᱟᱱᱟ, ᱴᱷᱤᱠ ᱜᱮᱭᱟ᱾ ᱤᱧ ᱵᱟᱵᱟ ᱡᱟᱭᱜᱟ ᱨᱮᱦᱚᱸ ᱚᱠᱟ ᱞᱮᱠᱟ ᱠᱟᱛᱮ ᱤᱛᱩᱱ ᱟᱥᱲᱟ ᱵᱮᱱᱟᱣ ᱮᱫᱟ ᱯᱮ, ᱧᱮᱞᱮᱫ ᱜᱮᱭᱟᱞᱟᱝ᱾ ᱦᱤᱡᱩᱜ ᱠᱟᱹᱱᱟᱹᱧ, ᱦᱤᱡᱩᱜ ᱠᱟᱹᱱᱟᱹᱧ᱾ ᱵᱟᱹᱴᱤ ᱢᱟᱹᱭ, ᱫᱩ, ᱦᱚᱯᱚᱱ ᱵᱟ ᱫᱚ ᱚᱲᱟᱜ ᱥᱮᱫ ᱤᱫᱤᱭᱮᱢ᱾ ᱵᱟᱵᱟ, ᱪᱚᱞᱚ ᱞᱟᱝ ᱚᱲᱟᱜ ᱛᱮ᱾ ᱵᱟᱝᱟ ᱵᱤᱴᱤ, ᱵᱟᱝ᱾ ᱤᱧ ᱫᱚ ᱛᱮᱦᱮᱧ ᱞᱮᱠᱟ ᱫᱤᱱ ᱨᱮᱫᱚ ᱚᱲᱟᱜ ᱨᱮᱫᱚ ᱫᱩᱲᱩᱵ ᱛᱷᱤᱨ ᱫᱚ ᱵᱟᱝ ᱵᱩᱡᱷᱟᱹᱣ ᱤᱧ ᱠᱟᱱᱟ᱾ ᱵᱟᱝ ᱵᱩᱡᱷᱟᱹᱣ ᱤᱧ ᱠᱟᱱᱟ᱾ ᱤᱧ ᱦᱚᱸ ᱟᱯᱮ ᱞᱮᱠᱟᱱ ᱩᱢᱮᱨ ᱨᱮᱫᱚ ᱤᱧ ᱦᱚᱸ ᱯᱟᱹᱨᱥᱤ ᱟᱸᱫᱳᱲ ᱨᱮᱫᱚᱧ ᱩᱢᱡᱷᱟᱹᱣ ᱞᱮᱱ ᱜᱮᱭᱟ᱾ ᱯᱟᱹᱨᱥᱤ ᱟᱸᱫᱳᱲ ᱦᱚᱯᱚᱱ ᱵᱟ᱾ ᱩᱢᱡᱷᱟᱹᱣ ᱞᱮᱱ ᱜᱮᱭᱟ᱾ ᱱᱤᱛᱚᱜ ᱦᱚᱸ ᱢᱮᱫ ᱥᱟᱢᱟᱝ ᱨᱮ ᱡᱷᱟᱞᱠᱟᱣ ᱟᱹᱧ ᱠᱟᱱᱟ ᱚᱱᱟ ᱯᱟᱨᱚᱢ ᱟᱠᱟᱱ ᱫᱤᱱ ᱠᱚᱨᱮᱱᱟᱜ ᱠᱟᱛᱷᱟ᱾ ᱱᱤᱛᱚᱜ ᱦᱚᱸ ᱱᱚᱣᱟ ᱞᱩᱛᱩᱨ ᱠᱤᱱ ᱨᱮ ᱛᱟᱨᱠᱚᱜ ᱠᱟᱱᱟ᱾ ᱦᱚᱲ ᱛᱟᱢ, ᱦᱚᱯᱚᱱ ᱵᱟ᱾ ᱯᱟᱹᱨᱥᱤ ᱛᱟᱢ, ᱦᱚᱯᱚᱱ ᱵᱟ᱾ ᱩᱨᱩᱢ ᱛᱟᱢ, ᱡᱟᱹᱛ ᱛᱟᱢ, ᱫᱷᱚᱨᱚᱢ ᱛᱟᱢ, ᱦᱚᱯᱚᱱ ᱵᱟ᱾ ᱫᱚᱦᱚᱭ ᱛᱟᱢ᱾ ᱦᱚᱯᱚᱱ ᱵᱟ, ᱱᱚᱣᱟ ᱠᱚ ᱠᱟᱛᱷᱟ ᱫᱚ ᱛᱤᱥ ᱦᱚᱸ ᱵᱟᱝ ᱦᱤᱲᱤᱧᱚᱜᱼᱟ ᱦᱚᱯᱚᱱ ᱵᱟ, ᱛᱤᱥ ᱦᱚᱸ ᱵᱟᱝ ᱦᱤᱲᱤᱧᱚᱜᱼᱟ᱾ ᱦᱮᱸ, ᱟᱹᱰᱤ ᱟᱸᱫᱳᱲ ᱛᱟᱞᱟᱛᱮ, ᱟᱹᱰᱤ ᱟᱸᱫᱳᱲ ᱛᱟᱞᱟᱛᱮ ᱱᱚᱣᱟ ᱚᱞᱪᱤᱠᱤ ᱫᱚᱵᱚᱱ ᱧᱟᱢ ᱠᱟᱫᱟᱭᱟ᱾ ᱦᱚᱯᱚᱱ ᱵᱟ᱾ ᱢᱮᱱᱠᱷᱟᱱ ᱱᱚᱣᱟ ᱨᱮᱱᱟᱜ ᱜᱚᱱᱚᱝ ᱫᱚ ᱟᱹᱰᱤ ᱜᱟᱱ ᱜᱮ ᱞᱮᱠᱷᱟ ᱦᱩᱭ ᱠᱟᱱ ᱛᱟᱵᱚᱱᱟ᱾ ᱜᱚᱱᱚᱝ ᱫᱚ ᱟᱹᱰᱤ ᱜᱟᱱ ᱞᱮᱠᱷᱟ ᱦᱩᱭ ᱠᱟᱱ ᱛᱟᱵᱚᱱᱟ᱾ ᱫᱤᱥᱟᱹᱭ ᱜᱤᱭᱟᱹᱧ, ᱫᱤᱥᱟᱹᱭ ᱜᱤᱭᱟᱹᱧ ᱱᱤᱛᱚᱜ ᱦᱚᱸ᱾ ᱠᱳᱞᱠᱟᱛᱟ ᱢᱤᱫᱩᱱ ᱪᱟᱞᱟᱜ ᱨᱮᱱᱟᱜ ᱠᱟᱛᱷᱟ ᱵᱟᱞᱮ ᱡᱩᱜᱤ ᱨᱮ ᱦᱚᱵᱚᱨ ᱠᱟᱛᱮ ᱛᱤᱱᱟᱹᱜ ᱦᱚᱲ, ᱦᱩᱫᱟᱹ ᱦᱩᱫᱟᱹ ᱦᱚᱲ ᱯᱟᱹᱨᱥᱤ ᱞᱟᱹᱲᱦᱟᱹᱭ ᱞᱟᱹᱜᱤᱫ ᱠᱳᱞᱠᱟᱛᱟ ᱰᱟᱦᱟᱨ ᱛᱮᱠᱚ ᱢᱚᱦᱰᱟ ᱞᱮᱱᱟ᱾ ᱦᱚᱯᱚᱱ ᱵᱟ᱾ ᱤᱱᱟᱹ ᱫᱷᱟᱣ ᱤᱧ ᱨᱮᱱ ᱦᱩᱰᱤᱧ ᱨᱤᱧ ᱜᱟᱛᱮ, ᱟᱨ ᱩᱱᱤ ᱨᱮᱱ ᱡᱩᱨᱤᱫᱟᱨ, ᱟᱨ ᱤᱧ ᱡᱚᱛᱚ ᱜᱮ ᱠᱳᱞᱠᱟᱛᱟ ᱢᱤᱫᱩᱱ ᱨᱮᱞᱮ ᱪᱟᱞᱟᱣ ᱞᱮᱱᱟ᱾ ᱚᱱᱟ ᱛᱟᱭᱚᱢ ᱪᱮᱫ ᱪᱤᱠᱟᱹᱭᱮᱱᱟ ᱦᱚᱯᱚᱱ ᱵᱟ? ᱩᱱᱠᱤᱱ ᱨᱮᱱ ᱫᱚ ᱢᱤᱫᱴᱟᱝ ᱵᱟᱞᱮ ᱜᱤᱫᱽᱨᱟᱹ ᱦᱚᱸ ᱛᱟᱦᱮᱸ ᱠᱟᱱ ᱛᱟᱹᱠᱤᱱᱟ᱾ ᱚᱸᱰᱮ ᱠᱳᱞᱠᱟᱛᱟ ᱢᱤᱫᱩᱱ ᱨᱮ ᱛᱟᱲᱟᱢ ᱚᱠᱛᱮ ᱚᱠᱟ ᱠᱷᱚᱱ ᱪᱚᱝ ᱦᱮᱸᱫᱮ ᱨᱤᱢᱤᱞ ᱦᱚᱭ ᱵᱷᱟᱨᱰᱩ, ᱦᱚᱭ ᱵᱷᱟᱨᱰᱩ ᱦᱮᱡ ᱥᱮᱴᱮᱨᱮᱱᱟ ᱟᱨ ᱡᱷᱚᱢ ᱡᱷᱚᱢᱮ ᱫᱟᱜ ᱡᱟᱹᱲᱤ ᱠᱮᱫᱟ᱾ ᱠᱳᱞᱠᱟᱛᱟ ᱰᱟᱦᱟᱨ ᱱᱟᱜᱟᱨ ᱨᱮ ᱦᱩᱫ ᱦᱩᱫ ᱫᱟᱜ, ᱫᱟᱜ ᱛᱮ ᱫᱟᱜ ᱦᱮᱡ ᱮᱱᱟ᱾ ᱟᱨ ᱩᱱᱟᱹᱜ ᱦᱚᱲ ᱚᱠᱟ ᱥᱮᱫ ᱡᱮ, ᱟᱞᱮ ᱫᱚ ᱚᱠᱟ ᱥᱮᱫ ᱪᱚᱠᱚ ᱟᱫ ᱪᱟᱵᱟᱭᱮᱱᱟ᱾ ᱟᱨ ᱤᱧ ᱨᱮᱱ ᱦᱩᱲᱤ ᱜᱟᱛᱮ ᱨᱮᱱ ᱠᱩᱲᱤ ᱛᱟᱭ ᱚᱱᱟ ᱦᱚᱨ ᱰᱟᱦᱟᱨ ᱨᱮᱱᱟᱜ ᱰᱷᱚᱸᱰᱚᱨ ᱨᱮ ᱵᱚᱞᱚ ᱟᱫ ᱱᱟᱭ, ᱵᱚᱞᱚ ᱟᱫ ᱱᱟᱭ᱾ ᱦᱚᱯᱚᱱ ᱵᱟ᱾ ᱦᱟᱱᱛᱮ ᱱᱟᱛᱮ, ᱦᱟᱱᱛᱮ ᱱᱟᱛᱮ᱾ ᱢᱩᱪᱟᱹᱫ ᱨᱮ, ᱢᱩᱪᱟᱹᱫ ᱨᱮ ᱪᱮᱫ ᱞᱮᱠᱟ ᱨᱟᱹᱥᱠᱟᱹ ᱠᱟᱛᱮ ᱞᱮ ᱪᱟᱞᱟᱣ ᱞᱮᱱᱟ, ᱢᱮᱱᱠᱷᱟᱱ ᱚᱠᱚᱭ ᱦᱚᱸ ᱟᱫᱚ ᱵᱟᱞᱮ ᱧᱟᱯᱟᱢ ᱞᱮᱱᱟ᱾ ᱦᱚᱯᱚᱱ ᱵᱟ᱾ ᱦᱚᱯᱚᱱ ᱵᱟ᱾ ᱱᱚᱝᱠᱟ ᱜᱮ, ᱱᱚᱝᱠᱟ ᱜᱮ ᱡᱟᱹᱱᱤᱡ ᱛᱤᱱᱟᱹᱜ ᱦᱚᱲᱟᱜ ᱱᱟᱜᱟᱢ ᱱᱚᱣᱟ ᱯᱟᱹᱨᱥᱤ ᱞᱟᱹᱲᱦᱟᱹᱭ ᱨᱮ ᱢᱮᱱᱟᱜᱼᱟ, ᱚᱠᱚᱭ ᱞᱟᱹᱭ ᱠᱮᱭᱟ ᱵᱟᱹᱵᱩ? ᱚᱠᱚᱭ ᱞᱟᱹᱭ ᱠᱮᱭᱟ? ᱦᱚᱯᱚᱱ ᱵᱟ, ᱟᱯᱮ ᱫᱚ ᱟᱹᱰᱤ ᱢᱚᱞᱚᱝᱟᱱ ᱦᱚᱲ ᱦᱚᱯᱚᱱ ᱵᱟ᱾ ᱫᱤᱥᱚᱢ ᱞᱟᱹᱲᱦᱟᱹᱭ ᱞᱟᱹᱜᱤᱫ ᱡᱤᱣᱤ ᱟᱞᱟᱭ ᱨᱮᱱᱟᱜ ᱫᱟᱣ ᱫᱚ ᱛᱤᱱᱟᱹᱜ ᱦᱚᱲ ᱜᱮ ᱵᱟᱝ ᱠᱚ ᱧᱟᱢᱟ᱾ ᱜᱩᱨᱩ ᱜᱚᱢᱠᱮ ᱦᱚᱸᱛᱚ ᱢᱩᱪᱟᱹᱫ ᱦᱟᱹᱵᱤᱡ ᱟᱵᱚᱣᱟᱜ ᱱᱚᱣᱟ ᱵᱟᱸᱠᱩᱲᱟ ᱡᱮᱞᱟ ᱨᱮᱜᱮ ᱛᱟᱦᱮᱸ ᱠᱟᱱᱟᱭ᱾ ᱚᱱᱟ ᱛᱮᱜᱮ ᱛᱚ ᱵᱟᱸᱠᱩᱲᱟ ᱡᱮᱞᱟ ᱨᱮᱭᱟᱜ ᱨᱟᱭᱯᱩᱨ ᱨᱮ ᱟᱡ ᱧᱩᱛᱩᱢ ᱛᱮ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ ᱛᱚ ᱛᱮᱭᱟᱨ ᱟᱠᱟᱱᱟ ᱦᱚᱯᱚᱱ ᱵᱟ᱾ ᱦᱮᱸ ᱵᱟᱹᱵᱩ, ᱩᱱ ᱨᱮᱜᱮ ᱛᱚ, ᱩᱱ ᱨᱮᱜᱮ ᱛᱚ ᱜᱩᱨᱩ ᱜᱚᱢᱠᱮ ᱫᱚ ᱟᱵᱚ ᱥᱮᱫ ᱦᱮᱡ ᱞᱮᱱᱟ᱾ ᱦᱚᱯᱚᱱ ᱵᱟ᱾ ᱩᱱ ᱨᱮᱜᱮ ᱦᱮᱡ ᱞᱮᱱᱟ᱾ ᱟᱨ ᱪᱮᱫ ᱮ ᱢᱮᱛᱟᱫᱤᱧ ᱠᱟᱱᱟ ᱵᱟᱲᱟᱭ ᱵᱮᱱ? ᱦᱮᱸ, ᱪᱮᱫ ᱮ ᱢᱮᱛᱟᱢ ᱛᱟᱦᱮᱸ ᱦᱚᱯᱚᱱ ᱵᱟ? ᱦᱮᱸ, ᱟᱵᱩ ᱫᱷᱟᱹᱭ, ᱟᱯᱮ ᱱᱚᱰᱮ ᱢᱤᱫᱴᱟᱝ ᱚᱞᱪᱤᱠᱤ ᱤᱛᱩᱱ ᱟᱥᱲᱟ ᱵᱮᱱᱟᱣ ᱯᱮ᱾ ᱦᱚᱯᱚᱱ ᱵᱟ᱾ ᱤᱧ ᱦᱮᱸ ᱟᱫᱮ ᱛᱟᱦᱮᱸᱫ, ᱜᱩᱨᱩ ᱜᱚᱢᱠᱮ ᱤᱧ ᱦᱮᱸ ᱟᱫᱮ ᱛᱟᱦᱮᱸᱫ᱾ ᱦᱮᱸ ᱵᱤᱴᱤ, ᱦᱮᱸ ᱵᱤᱴᱤ, ᱦᱮᱡ ᱞᱮᱱᱟᱭ᱾ ᱚᱱᱟ ᱛᱮᱜᱮ ᱛᱚ, ᱚᱱᱟ ᱛᱮᱜᱮ ᱛᱚ ᱟᱢ ᱫᱚ ᱯᱟᱹᱨᱥᱤ ᱧᱩᱛᱩᱢ ᱞᱮᱫ ᱢᱮᱭᱟ, ᱯᱟᱹᱨᱥᱤ ᱧᱩᱛᱩᱢ ᱞᱮᱫ ᱢᱮᱭᱟ᱾ ᱦᱮᱸ ᱦᱚᱯᱚᱱ ᱵᱟ, ᱟᱵᱚ ᱫᱚ ᱡᱟᱹᱛ ᱟᱨ ᱯᱟᱹᱨᱥᱤ ᱛᱮᱜᱮ ᱵᱚᱱ ᱢᱤᱫ ᱠᱚᱜᱼᱟ ᱦᱚᱯᱚᱱ ᱵᱟ, ᱡᱟᱹᱛ ᱟᱨ ᱯᱟᱹᱨᱥᱤ ᱛᱮᱜᱮ ᱵᱚᱱ ᱢᱤᱫ ᱠᱚᱜᱼᱟ᱾ ᱚᱱᱟ ᱵᱟᱝ ᱠᱟᱛᱮ ᱟᱵᱚ ᱫᱚ ᱦᱟᱯᱟᱴᱤᱧ ᱛᱮᱜᱮ ᱵᱚᱱ ᱪᱟᱵᱟᱭᱮᱱᱟ ᱦᱚᱯᱚᱱ ᱵᱟ᱾ ᱚᱱᱟ ᱠᱚᱫᱚ ᱟᱹᱰᱤ, ᱟᱹᱰᱤ ᱢᱟᱨᱟᱝ ᱠᱟᱹᱦᱱᱤ᱾ ᱤᱧ ᱫᱚ ᱚᱱᱟ ᱠᱚᱫᱚ ᱛᱟᱦᱮᱸ ᱵᱟᱵᱚᱱ ᱜᱟᱞᱢᱟᱨᱟᱣᱟ᱾ ᱚᱱᱟ ᱛᱮᱦᱮᱧᱟᱜ ᱠᱟᱹᱢᱤ ᱦᱚᱨᱟ ᱠᱚ ᱢᱟᱥᱮ ᱞᱟᱦᱟᱭ ᱯᱮ᱾ ᱤᱧ ᱦᱚᱸ ᱞᱟᱸᱜᱟ ᱜᱤᱧ ᱵᱩᱡᱷᱟᱹᱣ ᱮᱫᱟ᱾ ᱦᱳᱭ ᱦᱚᱯᱚᱱ ᱵᱟ᱾ ᱯᱟᱹᱨᱥᱤ ᱢᱟᱹᱭ, ᱢᱟ, ᱟᱢ ᱫᱚ ᱱᱚᱰᱮ ᱞᱚᱴᱟ ᱫᱟᱜ ᱠᱚ ᱫᱚᱲᱚᱢ ᱛᱮ ᱫᱷᱩᱯ ᱠᱚ ᱫᱷᱚᱨᱟᱣ ᱢᱮ᱾ ᱟᱨ ᱪᱤᱠᱤ ᱵᱚᱠᱚᱧ, ᱢᱟ ᱟᱢ ᱫᱚ ᱛᱮᱦᱮᱧᱟᱜ ᱠᱟᱹᱢᱤ ᱦᱚᱨᱟ ᱠᱚ ᱮᱛᱚᱦᱚᱵ ᱛᱟᱵᱚᱱ ᱢᱮ᱾ ᱦᱳᱭ ᱢᱟᱥᱴᱟᱨ ᱫᱟ᱾ ᱡᱚᱦᱟᱨ᱾ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱥᱮᱴᱮᱨ ᱟᱠᱟᱱ ᱢᱟᱨᱟᱝ ᱠᱚᱫᱚ ᱟᱞᱮ ᱯᱟᱦᱴᱟ ᱠᱷᱚᱱ ᱛᱟᱦᱮᱸᱭᱮᱱᱟ ᱦᱚᱴᱚᱜ ᱰᱚᱵᱚᱜ ᱜᱚᱰ ᱡᱚᱦᱟᱨ᱾ ᱟᱨ ᱦᱩᱰᱤᱧ ᱠᱚᱫᱚ ᱥᱚᱱᱚᱛ ᱫᱩᱞᱟᱹᱲ ᱛᱟᱞ ᱠᱟᱛᱮ ᱮᱛᱚᱦᱚᱵᱮᱫ ᱠᱟᱱᱟᱞᱮ ᱜᱩᱨᱩ ᱜᱚᱢᱠᱮᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱥᱟᱶᱛᱮ ᱤᱛᱩᱱ ᱟᱥᱲᱟ ᱯᱟᱹᱨᱥᱤ ᱯᱚᱦᱟ ᱨᱮᱱᱟᱜ ᱵᱷᱤᱛ ᱢᱟᱜ ᱠᱟᱹᱢᱤ ᱞᱮ ᱛᱚᱨᱟᱣ ᱮᱫᱟ᱾ ᱢᱮᱱᱮᱫ, ᱱᱮᱥ ᱜᱮ ᱜᱩᱨᱩ ᱜᱚᱢᱠᱮᱭᱟᱜ ᱪᱤᱠᱤ ᱟᱠᱷᱚᱨ ᱥᱤᱨᱡᱟᱹᱣ ᱨᱮᱱᱟᱜ 100 ᱥᱮᱨᱢᱟ ᱯᱩᱨᱟᱹᱜ ᱠᱟᱱᱟ᱾ ᱚᱱᱟᱛᱮ ᱱᱚᱝᱠᱟᱱ ᱫᱟᱣ ᱫᱚ ᱵᱟᱝᱞᱮ ᱟᱲᱟᱜᱟᱜ ᱠᱟᱱᱟ᱾ ᱚᱱᱟᱛᱮ ᱱᱤᱛᱚᱜ ᱫᱚ ᱢᱟᱱᱚᱛᱟᱱ ᱢᱟᱪᱮᱛ ᱜᱚᱢᱠᱮ ᱜᱩᱨᱩ ᱜᱚᱢᱠᱮᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱥᱟᱶᱛᱮ ᱤᱛᱩᱱ ᱟᱥᱲᱟ ᱯᱟᱹᱨᱥᱤ ᱯᱚᱦᱟ ᱨᱮᱱᱟᱜ ᱵᱷᱤᱛ ᱢᱟᱜ ᱞᱟᱹᱜᱤᱫ ᱢᱟᱪᱮᱛ ᱜᱚᱢᱠᱮ ᱜᱤᱧ ᱱᱮᱦᱚᱨᱟᱭ ᱠᱟᱱᱟ᱾ ᱜᱩᱨᱩ ᱜᱚᱢᱠᱮᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱹᱢᱤ ᱦᱚᱨᱟ ᱥᱟᱹᱛ ᱮᱱᱟ᱾ ᱱᱤᱛᱚᱜ ᱫᱚ ᱟᱯᱮ ᱠᱚ ᱞᱟᱹᱜᱤᱫ ᱛᱟᱦᱮᱱ ᱠᱟᱱᱟ ᱨᱚᱢ ᱡᱷᱚᱢ ᱜᱮ ᱞᱟᱠᱪᱟᱨ ᱟᱠᱷᱲᱟ᱾ ᱦᱮᱸ ᱢᱟ, ᱢᱟᱪᱮᱛ ᱜᱚᱢᱠᱮ, ᱤᱛᱩᱱ ᱟᱥᱲᱟ ᱨᱮᱱᱟᱜ ᱵᱷᱤᱛ ᱫᱚ ᱟᱢ ᱜᱮ ᱢᱟᱜ ᱟᱹᱜᱩ ᱛᱟᱵᱚᱱ ᱢᱮ᱾ ᱢᱟᱪᱮᱛ ᱜᱚᱢᱠᱮ, ᱵᱷᱤᱛ ᱫᱚ ᱟᱢ ᱜᱮ ᱢᱟᱜ ᱟᱹᱜᱩ ᱛᱟᱵᱚᱱ ᱢᱮ᱾ ᱟᱯᱮ ᱢᱟᱪᱮᱛ ᱜᱚᱢᱠᱮ, ᱦᱟᱲᱟᱣ ᱨᱮᱱᱟᱜ ᱟᱞᱚᱢ ᱨᱤᱠᱟᱹᱭᱟ, ᱵᱟᱠᱷᱟᱱ ᱤᱧ ᱛᱮ ᱤᱧ ᱵᱟᱹᱧ ᱥᱟᱢᱲᱟᱣ ᱫᱟᱲᱮᱭᱟᱜᱼᱟ᱾ ᱟᱢ ᱫᱚ ᱱᱚᱝᱠᱟᱱ ᱥᱟᱹᱜᱩᱱ ᱠᱟᱹᱢᱤ ᱨᱮᱫᱚ ᱪᱮᱫᱟᱜ ᱮᱢ ᱡᱟᱸᱜᱮ ᱠᱟᱱᱟ ᱵᱮᱴᱟ? ᱪᱮᱫᱟᱜ ᱮᱢ ᱡᱟᱸᱜᱮ ᱠᱟᱱᱟ? ᱚᱠᱚᱭᱟᱜ ᱫᱟᱲᱮ ᱢᱮᱱᱟᱜ ᱟᱠᱟᱫ ᱛᱟᱯᱮᱭᱟ? ᱢᱟᱥᱮ ᱞᱟᱦᱟ ᱠᱟᱛᱮ ᱛᱟᱲᱟᱣ ᱞᱮᱜᱟᱭ ᱯᱮ, ᱧᱮᱞᱮᱫ ᱯᱮᱭᱟᱞᱟᱝ᱾ ᱭᱟ, ᱚᱱᱠᱟ ᱫᱚ ᱵᱟᱠᱚ ᱞᱟᱹᱭᱟ ᱵᱟᱵᱟ, ᱵᱟᱠᱚ ᱞᱟᱹᱭᱟ᱾ ᱦᱚᱯᱚᱱ ᱵᱟ, ᱤᱧ ᱜᱮ ᱞᱟᱡᱟᱣ ᱜᱤᱧ ᱵᱩᱡᱷᱟᱹᱣ ᱮᱫᱟ ᱦᱚᱯᱚᱱ ᱵᱟ, ᱞᱟᱡᱟᱣ ᱜᱤᱧ ᱵᱩᱡᱷᱟᱹᱣ ᱮᱫᱟ᱾ ᱞᱟᱡᱟᱣ ᱫᱚ ᱟᱢ ᱢᱚᱛᱚ ᱫᱚ ᱵᱟᱝ ᱵᱟᱹᱵᱩ, ᱤᱧ ᱦᱚᱸ ᱞᱟᱡᱟᱣ ᱫᱚ ᱵᱩᱡᱷᱟᱹᱣ ᱜᱮᱭᱟ᱾ ᱞᱟᱡᱟᱣ ᱛᱮ ᱤᱧ ᱦᱚᱸ ᱵᱚᱦᱚᱜ ᱫᱚ ᱦᱚᱯᱚᱱ ᱵᱟ, ᱦᱚᱯᱚᱱ ᱵᱟ, ᱤᱧ ᱜᱮ ᱡᱟᱹᱱᱤᱡ ᱟᱯᱮᱭᱟᱜ ᱱᱚᱣᱟ ᱥᱩᱞᱩᱠ ᱥᱚᱝᱥᱟᱨ ᱨᱮ ᱥᱮᱸᱜᱮᱞ ᱫᱚᱧ ᱫᱷᱚᱨᱟᱣ ᱮᱫᱟ ᱦᱚᱯᱚᱱ ᱵᱟ᱾ ᱵᱟᱹᱵᱩ, ᱤᱧ ᱫᱚ ᱤᱠᱟᱹ ᱠᱟᱹᱧ ᱢᱮ, ᱱᱚᱣᱟ ᱥᱮᱸᱜᱮᱞ ᱫᱚ ᱪᱤᱠᱟᱹᱛᱤᱧ ᱤᱬᱤᱡᱟ? ᱟᱢ ᱜᱮ ᱞᱟᱹᱭᱟᱹᱧ ᱢᱮ ᱦᱚᱯᱚᱱ ᱵᱟ᱾ ᱢᱟᱥᱴᱟᱨ ᱫᱟ! ᱞᱟᱹᱭ ᱢᱮ, ᱞᱟᱡᱟᱣ ᱫᱚ ᱟᱢᱟᱜ ᱫᱚ ᱵᱟᱝ, ᱤᱧᱟᱹᱜ ᱦᱚᱸ ᱠᱟᱱᱟ᱾ ᱪᱮᱫ ᱦᱩᱭᱩᱜᱼᱟ? ᱪᱮᱫ ᱦᱩᱭᱩᱜᱼᱟ? ᱫᱷᱚᱨᱟᱣ ᱦᱚᱪᱚᱣᱟᱱ ᱥᱮᱸᱜᱮᱞ, ᱨᱟᱯᱟᱜ ᱛᱚᱨᱚᱡ ᱦᱚᱪᱚᱣᱟᱱ ᱡᱚᱛᱚ ᱥᱟᱹᱜᱟᱹᱭ᱾ ᱪᱮᱫ ᱦᱩᱭᱩᱜᱼᱟ? ᱪᱮᱫ ᱦᱩᱭᱩᱜᱼᱟ ᱱᱚᱝᱠᱟᱱ ᱥᱟᱹᱜᱟᱹᱭ ᱫᱚᱦᱚ ᱠᱟᱛᱮ? ᱱᱚᱝᱠᱟᱱ ᱥᱟᱹᱜᱟᱹᱭ ᱫᱚᱦᱚ ᱠᱟᱛᱮ ᱫᱚ ᱪᱮᱫ ᱦᱩᱭᱩᱜᱼᱟ? ᱡᱟᱦᱟᱸ ᱨᱮᱫᱚ ᱟᱢᱟᱜ, ᱤᱧᱟᱹᱜ, ᱡᱚᱛᱚ ᱦᱚᱲᱟᱜ ᱜᱮ ᱵᱚᱦᱚᱜ ᱛᱤᱨᱩᱵᱚᱜ ᱠᱟᱱᱟ᱾ ᱱᱚᱝᱠᱟᱱ ᱥᱟᱹᱜᱟᱹᱭ ᱨᱮᱱᱟᱜ ᱫᱚ ᱫᱚᱨᱠᱟᱨ ᱵᱟᱹᱱᱩᱜᱼᱟ᱾ ᱱᱚᱝᱠᱟᱱ ᱥᱟᱹᱜᱟᱹᱭ ᱨᱮᱱᱟᱜ ᱫᱚ ᱫᱚᱨᱠᱟᱨ ᱵᱟᱹᱱᱩᱜᱼᱟ᱾ ᱱᱚᱝᱠᱟᱱ ᱜᱤᱫᱽᱨᱟᱹ ᱫᱚ ᱟᱨᱟᱜ ᱜᱮ ᱥᱟᱨᱵᱷᱟᱨ, ᱟᱨᱟᱜ ᱜᱮ᱾ ᱵᱟᱦ ᱵᱟᱵᱟ, ᱵᱟᱦ! ᱟᱢ ᱫᱚ ᱵᱟᱵᱟ ᱢᱮᱱᱛᱮ ᱦᱚᱸ ᱞᱟᱡᱟᱣ ᱜᱤᱧ ᱵᱩᱡᱷᱟᱹᱣ ᱮᱫᱟ᱾ ᱮᱴᱟᱜ ᱦᱚᱲ ᱨᱮᱱ ᱜᱤᱫᱟᱹᱨ ᱵᱮᱲᱟ ᱫᱚ ᱫᱟᱲᱮ ᱩᱰᱩᱠᱚᱜ ᱠᱟᱱ ᱛᱟᱢᱟ, ᱟᱨ ᱤᱧ ᱵᱮᱲᱟ ᱫᱚ ᱟᱡᱷᱟᱴ ᱜᱮᱢ ᱵᱩᱡᱷᱟᱹᱣ ᱮᱫᱟ᱾ ᱵᱟᱦ! ᱛᱷᱤᱨ ᱜᱚᱫᱚᱜ ᱢᱮ, ᱛᱷᱤᱨ ᱜᱚᱫᱚᱜ ᱢᱮ, ᱢᱮᱛᱟᱢ ᱠᱟᱹᱱᱟᱹᱧ᱾ ᱫᱟᱫᱟ᱾ ᱟᱨ ᱵᱟᱝᱠᱷᱟᱱ ᱱᱚᱝᱠᱟᱢ ᱨᱚᱲ ᱞᱮᱠᱷᱟᱱ ᱜᱤᱫᱽᱨᱟᱹ ᱢᱮᱱᱛᱮ ᱦᱚᱸ ᱵᱟᱹᱧ ᱢᱮᱛᱟᱢ ᱢᱮ᱾ ᱫᱟᱫᱟ, ᱚᱠᱚᱭ ᱪᱮᱫ ᱮᱢ ᱢᱮᱛᱟᱭ ᱠᱟᱱᱟ? ᱫᱤᱥᱟᱹ ᱢᱮᱱᱟᱜ ᱟᱠᱟᱫ ᱛᱟᱢᱟ? ᱦᱮᱸ, ᱦᱮᱸ, ᱫᱤᱥᱟᱹ ᱢᱮᱱᱟᱜ ᱛᱤᱧᱟᱹ᱾ ᱤᱧᱟᱹᱜ ᱵᱚᱦᱚᱜ ᱨᱮᱫᱚ ᱵᱟᱝ, ᱥᱮᱸᱜᱮᱞ ᱡᱩᱞᱩᱜ ᱠᱟᱱᱟ, ᱥᱮᱸᱜᱮᱞ᱾ ᱟᱢ ᱫᱚ ᱚᱦᱚᱢ ᱵᱩᱡᱷᱟᱹᱣ ᱠᱮᱭᱟ ᱡᱟᱞᱟ, ᱟᱢ ᱫᱚ ᱚᱦᱚᱢ ᱵᱩᱡᱷᱟᱹᱣ ᱠᱮᱭᱟ ᱚᱱᱟ ᱫᱚ᱾ ᱫᱟᱫᱟ, ᱪᱤᱠᱟᱹᱛᱮ ᱱᱚᱝᱠᱟᱢ ᱞᱟᱹᱭ ᱫᱟᱲᱮᱭᱟᱜ ᱠᱟᱱᱟ? ᱟᱨ ᱪᱮᱫᱟᱜ ᱱᱚᱝᱠᱟᱢ ᱨᱚᱲ ᱮᱫᱟ? ᱤᱧ ᱫᱚ ᱫᱟᱫᱟ ᱢᱮᱱᱛᱮ ᱟᱞᱚᱢ ᱦᱚᱦᱚᱣᱟᱹᱧᱟ᱾ ᱟᱢ ᱫᱟᱫᱟᱧ ᱵᱟᱝ ᱠᱟᱱᱟ᱾ ᱤᱧ ᱠᱷᱚᱱ ᱫᱚ, ᱤᱧ ᱫᱚ ᱫᱟᱫᱟ ᱦᱚᱸ ᱟᱞᱚᱢ ᱦᱚᱦᱚᱣᱟᱹᱧᱟ᱾ ᱚᱪᱚᱜ ᱜᱚᱫᱚᱜ ᱢᱮ ᱩᱱᱤ ᱴᱷᱮᱱ ᱠᱷᱚᱱ ᱫᱚ᱾ ᱫᱟᱫᱟ, ᱪᱮᱫᱟᱜ ᱱᱚᱝᱠᱟᱢ ᱞᱟᱹᱭ ᱮᱫᱟ? ᱢᱟᱥᱮ ᱫᱟᱫᱟ, ᱞᱟᱹᱭ ᱢᱮ᱾ ᱩᱱᱤ ᱫᱚ ᱵᱟᱭ ᱛᱤᱸᱜᱩ ᱟᱠᱟᱱᱟ ᱵᱟᱵᱟ᱾ ᱫᱚ ᱩᱱᱤ ᱠᱩᱞᱤᱭᱮᱢ ᱥᱟᱹᱨᱤ ᱠᱟᱛᱷᱟ ᱚᱠᱟᱴᱟᱜ ᱠᱟᱱᱟ? ᱠᱩᱞᱤᱭᱮᱢ ᱫᱚ᱾ ᱫᱟᱫᱟ ᱡᱟᱦᱟᱸᱭ ᱞᱟᱹᱭ ᱮᱫᱟ, ᱚᱱᱟ ᱠᱤ ᱥᱟᱹᱨᱤ ᱜᱮᱭᱟ? ᱢᱟᱥᱮ ᱵᱟᱵᱟ, ᱟᱵᱚᱣᱟᱜ ᱪᱮᱫ ᱦᱚᱸ ᱠᱟᱛᱷᱟ ᱵᱟᱝ᱾ ᱫᱟᱫᱟ ᱡᱟᱦᱟᱸᱭ ᱞᱟᱹᱭ ᱮᱫᱟ, ᱚᱱᱟ ᱡᱚᱛᱚᱣᱟᱜ ᱢᱤᱪᱷᱟᱹ ᱜᱮᱭᱟ᱾ ᱞᱟᱹᱭ ᱢᱮ ᱵᱟᱵᱟ, ᱞᱟᱹᱭ ᱢᱮ᱾ ᱪᱮᱫᱟᱜ? ᱪᱮᱫᱟᱜ? ᱡᱩᱫᱤ ᱥᱟᱹᱨᱤ ᱜᱮᱭᱟ ᱵᱟᱵᱟ, ᱤᱧ ᱨᱮᱱ ᱟᱭᱳ ᱵᱟᱵᱟ, ᱤᱧ ᱨᱮᱱ ᱡᱟᱱᱟᱢ ᱫᱟᱫᱟ ᱫᱚ ᱚᱠᱟᱨᱮ? ᱚᱠᱚᱭ ᱠᱟᱱᱟ? ᱱᱚᱝᱠᱟᱱ ᱠᱟᱛᱷᱟ ᱫᱚ ᱟᱞᱚᱢ ᱞᱟᱹᱭᱟ᱾ ᱟᱢ ᱫᱚ ᱦᱚᱲᱟᱜ ᱠᱟᱛᱷᱟ ᱫᱚ ᱟᱞᱚᱢ ᱟᱸᱡᱚᱢᱟ᱾ ᱤᱧ ᱫᱚ ᱟᱢ ᱵᱟᱵᱟ ᱜᱮ ᱠᱟᱹᱱᱟᱹᱧ᱾ ᱤᱧ ᱫᱚ ᱟᱢ ᱵᱟᱵᱟ ᱜᱮ᱾ ᱤᱧ ᱫᱚ ᱟᱢ ᱵᱟᱵᱟ ᱜᱮ ᱠᱟᱹᱱᱟᱹᱧ᱾ ᱤᱧ ᱫᱚ ᱟᱢ ᱵᱟᱵᱟ ᱜᱮ ᱠᱟᱹᱱᱟᱹᱧ᱾ ᱥᱟᱹᱨᱤ ᱠᱟᱛᱷᱟ ᱞᱟᱹᱭ ᱫᱚ ᱪᱮᱫ ᱠᱚᱥᱴᱚᱢ ᱵᱩᱡᱷᱟᱹᱣ ᱮᱫᱟ ᱵᱟᱵᱟ? ᱞᱟᱹᱭ ᱢᱮ᱾ ᱱᱤᱡᱮᱨᱮᱱ ᱡᱟᱱᱟᱢ ᱜᱤᱫᱽᱨᱟᱹ ᱫᱚᱢ ᱚᱥᱤᱠᱟᱨᱮ ᱠᱟᱱᱟ? ᱥᱟᱹᱨᱤ ᱠᱟᱛᱷᱟ ᱞᱟᱹᱭ ᱢᱮ᱾ ᱛᱷᱤᱨ ᱜᱚᱫᱚᱜ ᱢᱮ ᱠᱩᱞᱟᱹᱣᱫᱟ, ᱛᱷᱤᱨ ᱜᱚᱫᱚᱜ ᱢᱮ᱾ ᱟᱢ ᱞᱮᱠᱟᱱ ᱜᱤᱫᱽᱨᱟᱹ ᱛᱟᱦᱮᱱ ᱠᱷᱚᱱ ᱫᱚ ᱵᱟᱝ ᱛᱟᱦᱮᱱ ᱜᱮ ᱵᱷᱟᱜᱮᱭᱟ, ᱵᱟᱝ ᱛᱟᱦᱮᱱ ᱜᱮ ᱵᱷᱟᱜᱮᱭᱟ᱾ ᱟᱢ ᱦᱚᱯᱚᱱ ᱵᱤᱴᱤ᱾ ᱤᱧ ᱫᱚ ᱱᱚᱝᱠᱟᱱ ᱯᱤᱴᱷᱟᱹ ᱫᱚ ᱪᱮᱫᱟᱜ ᱮᱢ ᱜᱤᱰᱤ ᱠᱤᱫᱤᱧᱟ ᱪᱟᱸᱫᱚ? ᱱᱚᱝᱠᱟᱱ ᱯᱤᱴᱷᱟᱹ ᱫᱚ ᱪᱮᱫᱟᱜ ᱮᱢ ᱜᱤᱰᱤ ᱠᱤᱫᱤᱧᱟ? ᱪᱮᱫᱟᱜ ᱮᱢ ᱜᱤᱰᱤ ᱠᱤᱫᱤᱧᱟ? ᱢᱤᱫ ᱫᱷᱟᱨᱮ, ᱢᱤᱫ ᱫᱷᱟᱨᱮ ᱟᱥᱚᱞ ᱠᱩᱭᱰᱤ ᱵᱤᱨᱩᱣᱟᱜ ᱨᱟᱜ ᱨᱚᱫᱚᱱ᱾ ᱟᱨ ᱢᱤᱫ ᱫᱷᱟᱨᱮ, ᱟᱨ ᱢᱤᱫ ᱫᱷᱟᱨᱮ ᱡᱟᱱᱟᱢ ᱜᱤᱫᱽᱨᱟᱹ ᱦᱚᱦᱚ ᱡᱟᱹᱲᱤ᱾ ᱤᱧ ᱫᱚ ᱚᱠᱟᱛᱤᱧ ᱪᱟᱞᱟᱜᱼᱟ? ᱤᱧ ᱫᱚ ᱚᱠᱟᱛᱤᱧ ᱵᱟᱝ! ᱵᱟᱝ! ᱤᱧ ᱫᱚ ᱵᱟᱹᱧ ᱨᱟᱜᱟ! ᱤᱧ ᱫᱚ ᱵᱟᱹᱧ ᱨᱟᱜᱟ! ᱤᱧ ᱫᱚ ᱚᱠᱚᱭ ᱨᱮᱱ ᱵᱟᱵᱟ ᱦᱚᱸ ᱵᱟᱝ ᱠᱟᱹᱱᱟᱹᱧ! ᱤᱧ ᱫᱚ ᱚᱠᱚᱭ ᱨᱮᱱ ᱵᱟᱵᱟ ᱦᱚᱸ ᱵᱟᱝ ᱠᱟᱹᱱᱟᱹᱧ! ᱤᱧ ᱫᱚ ᱯᱟᱹᱨᱥᱤ ᱦᱩᱞᱜᱟᱹᱨᱤᱭᱟᱹ ᱟᱵᱚ ᱫᱨᱟᱭ ᱢᱩᱨᱢᱩ! ᱤᱧ ᱫᱚ ᱵᱟᱹᱧ ᱯᱟᱹᱪᱷᱩᱣᱟᱹᱜᱼᱟ, ᱵᱟᱹᱧ ᱞᱟᱲᱟᱣ ᱦᱚᱪᱚᱣᱟᱜᱼᱟ, ᱵᱟᱹᱧ ᱵᱮᱨᱛᱷᱟ ᱦᱚᱪᱚᱣᱟᱜᱼᱟ ᱩᱱᱫᱤᱱ ᱨᱮᱱᱟᱜ ᱱᱚᱣᱟ ᱞᱟᱹᱲᱦᱟᱹᱭ! ᱦᱚᱯᱚᱱ ᱵᱟ! ᱤᱧ ᱫᱚᱧ ᱨᱚᱦᱚᱭ ᱜᱮᱭᱟ ᱯᱟᱹᱨᱥᱤ ᱠᱚ᱾ ᱤᱧ ᱫᱚᱧ ᱵᱮᱱᱟᱣ ᱜᱮ ᱤᱛᱩᱱ ᱟᱥᱲᱟ, ᱛᱷᱟᱯᱚᱱ ᱜᱮ ᱜᱩᱨᱩ ᱜᱚᱢᱠᱮ ᱢᱩᱴᱷᱟᱹᱱ ᱤᱧᱟᱹᱜ ᱡᱟᱱᱟᱢ ᱟᱹᱛᱩ ᱫᱤᱥᱚᱢ ᱨᱮ᱾ ᱤᱧ ᱜᱮ ᱤᱢᱟᱹᱧ ᱢᱮ, ᱤᱧ ᱜᱮ ᱦᱚᱯᱚᱱ ᱵᱟ᱾ ᱤᱧᱟᱹᱜ ᱱᱚᱣᱟ ᱯᱟᱹᱨᱥᱤ ᱤᱛᱩᱱ ᱟᱥᱲᱟ ᱫᱚ ᱱᱤᱛ ᱫᱚ ᱫᱮᱱ᱾ ᱦᱚᱯᱚᱱ ᱵᱟ᱾ ᱤᱧ ᱜᱮ ᱤᱢᱟᱹᱧ ᱢᱮ᱾ ᱫᱮᱠᱷᱤ, ᱚᱠᱚᱭᱴᱟᱜ ᱪᱮᱫ ᱞᱮᱠᱟ ᱠᱟᱛᱮ ᱟᱴᱚᱠᱤᱧ ᱠᱟᱱᱟᱭ? ᱦᱚᱯᱚᱱ ᱵᱟ᱾ ᱟᱯᱮ ᱵᱟᱵᱟ, ᱛᱟᱲᱟᱣ ᱨᱮᱱᱟᱜ ᱟᱞᱚᱢ ᱨᱤᱠᱟᱹᱭ ᱢᱮᱛᱟᱢ ᱠᱟᱱᱟ᱾ ᱵᱮᱥ ᱟᱫᱚ ᱵᱟᱝ ᱦᱩᱭᱩᱜᱼᱟ᱾ ᱤᱧ ᱜᱚᱲᱚᱢ ᱦᱟᱲᱟᱢᱵᱟ ᱡᱟᱭᱜᱟ ᱨᱮᱫᱚ ᱮᱴᱟᱜ ᱦᱚᱲᱟᱜ ᱧᱩᱛᱩᱢ ᱵᱟᱹᱧ ᱠᱷᱚᱫᱟ ᱦᱚᱪᱚᱣᱟ᱾ ᱛᱷᱤᱨᱚᱜ ᱢᱮ ᱵᱟᱵᱟ, ᱛᱷᱤᱨᱚᱜ ᱢᱮ᱾ ᱫᱟᱲᱮ ᱩᱰᱩᱠᱚᱜ ᱠᱟᱱ ᱛᱟᱢᱟ ᱛᱟᱲᱟᱣ ᱞᱟᱹᱜᱤᱫ ᱮᱢ ᱵᱟᱝ? ᱟᱢ ᱫᱚ ᱛᱮᱦᱮᱧ ᱤᱧᱟᱹᱜ ᱥᱟᱦᱟᱣ ᱨᱮᱱᱟᱜ ᱡᱚᱛᱚ ᱫᱟᱲᱮᱢ ᱨᱟᱹᱯᱩᱫ ᱟᱠᱟᱫᱟ, ᱡᱚᱛᱚ ᱥᱤᱢᱟᱹ ᱮᱢ ᱨᱟᱹᱯᱩᱫ ᱟᱠᱟᱫᱟ᱾ ᱟᱢ ᱫᱚ ᱛᱮᱦᱮᱧ ᱱᱩᱠᱩ ᱫᱤᱥᱚᱢ ᱦᱚᱲ ᱥᱟᱢᱟᱝ ᱨᱮ, ᱟᱢ ᱫᱚ ᱛᱮᱦᱮᱧ ᱫᱚ ᱤᱧᱟᱹᱜ ᱟᱯᱟᱛᱟᱜ ᱟᱹᱭᱫᱟᱹᱨ ᱠᱷᱚᱱ ᱫᱚᱧ ᱟᱢ ᱫᱚ ᱤᱧᱨᱮᱱ ᱜᱤᱫᱽᱨᱟᱹ ᱫᱚ ᱵᱟᱝ ᱠᱟᱱᱟᱢ, ᱟᱢ ᱫᱚ ᱤᱧ ᱫᱚ ᱵᱟᱝ, ᱵᱟᱵᱟ, ᱵᱟᱝ᱾ ᱩᱱ ᱢᱟᱨᱟᱝ ᱥᱟᱹᱥᱛᱤ ᱫᱚ ᱟᱞᱚᱢ ᱮᱢᱟᱹᱧᱟ, ᱵᱟᱵᱟ᱾ ᱫᱤᱥᱚᱢ ᱦᱚᱲ ᱛᱟᱞᱟᱨᱮ ᱟᱢᱟᱜ ᱠᱟᱛᱷᱟ ᱫᱚ ᱨᱩᱣᱟᱹᱲ ᱦᱟᱛᱟᱣ ᱢᱮ, ᱵᱟᱵᱟ, ᱨᱩᱣᱟᱹᱲ ᱦᱟᱛᱟᱣ ᱢᱮ᱾ ᱢᱟᱪᱮᱫ ᱜᱚᱢᱠᱮ, ᱢᱟᱪᱮᱫ ᱜᱚᱢᱠᱮ, ᱪᱮᱫᱟᱜ ᱟᱡ ᱵᱟᱵᱟ ᱫᱚ ᱱᱤᱡᱮᱨ ᱜᱤᱫᱽᱨᱟᱹ ᱞᱟᱹᱜᱤᱫ ᱫᱚ ᱵᱟᱭ ᱢᱮᱛᱟᱭ ᱠᱟᱱᱟ? ᱪᱮᱫᱟᱜ ᱱᱚᱝᱠᱟᱭ ᱢᱮᱛᱟᱭ ᱠᱟᱱᱟ? ᱟᱢ ᱜᱮ ᱵᱤᱪᱟᱹᱨ ᱢᱮ, ᱢᱟᱪᱮᱫ ᱜᱚᱢᱠᱮ᱾ ᱤᱧ ᱵᱟᱵᱟ ᱨᱮᱱ ᱜᱤᱫᱽᱨᱟᱹ ᱫᱚ ᱤᱧ ᱥᱮ ᱱᱩᱭ ᱯᱟᱹᱨᱥᱤ ᱠᱟᱱᱟᱭ? ᱵᱤᱪᱟᱹᱨ ᱢᱮ, ᱢᱟᱪᱮᱫ ᱜᱚᱢᱠᱮ, ᱵᱤᱪᱟᱹᱨ ᱠᱟᱹᱛᱤᱧ ᱢᱮ᱾ ᱜᱚᱲᱚᱢ ᱵᱟᱹᱵᱩ, ᱱᱚᱣᱟ ᱫᱚ ᱵᱤᱪᱟᱹᱨ ᱴᱷᱟᱶ ᱫᱚ ᱵᱟᱝ ᱠᱟᱱᱟ, ᱜᱚᱲᱚᱢ ᱵᱟᱹᱵᱩ᱾ ᱛᱟᱦᱞᱮ ᱠᱷᱟᱱ ᱤᱧᱟᱹᱜ ᱠᱩᱠᱞᱤ ᱨᱮᱱᱟᱜ ᱛᱮᱞᱟ ᱫᱚ ᱵᱟᱹᱧ ᱧᱟᱢᱟ, ᱢᱟᱪᱮᱫ ᱜᱚᱢᱠᱮ᱾ ᱠᱩᱠᱞᱤ ᱛᱮᱞᱟ ᱫᱚ ᱵᱟᱹᱧ ᱧᱟᱢᱟ᱾ ᱧᱟᱢᱟᱢ ᱢᱚᱫᱚᱱ ᱵᱟᱹᱵᱩ, ᱧᱟᱢᱟᱢ᱾ ᱟᱢ ᱫᱚ ᱚᱠᱛᱚ ᱛᱟᱺᱜᱤ ᱞᱟᱜᱟᱣ ᱢᱮᱭᱟ᱾ ᱚᱠᱛᱚ ᱜᱮ ᱟᱢᱮ ᱫᱤᱥ ᱦᱩᱫᱤᱥᱮ ᱮᱢᱟᱢᱟ, ᱚᱠᱛᱚ ᱜᱮ ᱟᱹᱠᱤᱞ ᱜᱮᱭᱟᱱᱮ ᱮᱢᱟᱢᱟ, ᱚᱠᱛᱚ ᱜᱮ ᱟᱢᱮ ᱯᱮᱲᱟ ᱢᱮᱭᱟ, ᱚᱠᱛᱚ ᱜᱮ ᱟᱢᱮ ᱵᱟᱹᱭᱨᱤ ᱢᱮᱭᱟ᱾ ᱟᱹᱰᱤ ᱥᱟᱹᱨᱤ ᱠᱟᱛᱷᱟᱢ ᱞᱟᱹᱭ ᱠᱟᱫᱟ ᱵᱟᱹᱵᱩ᱾ ᱱᱚᱜᱼᱚᱭ ᱚᱠᱛᱚ ᱨᱮᱭᱟᱜ ᱜᱩᱨᱞᱟᱹᱣ ᱦᱚᱭ ᱛᱮ ᱜᱩᱨᱞᱟᱹᱣ ᱜᱩᱨᱞᱟᱹᱣ ᱛᱮ ᱚᱠᱟ ᱪᱚᱭ ᱜᱩᱨᱞᱟᱹᱣ ᱟᱫ ᱞᱤᱧᱟ᱾ ᱢᱮᱱᱠᱷᱟᱱ ᱚᱱᱟ ᱜᱩᱨᱞᱟᱹᱣ ᱦᱚᱭ ᱜᱮ ᱜᱩᱨᱞᱟᱹᱣ ᱟᱹᱜᱩ ᱠᱤᱫᱤᱧᱟ ᱤᱧᱟᱹᱜ ᱱᱚᱣᱟ ᱵᱩᱠᱟᱹ ᱛᱚᱯᱟ ᱴᱷᱟᱶ ᱨᱮ᱾ ᱵᱟᱵᱟ᱾ ᱦᱳᱭ ᱵᱟᱹᱵᱩ᱾ ᱚᱠᱚᱭ? ᱚᱠᱚᱭ? ᱚᱠᱚᱭ ᱟᱲᱟᱝ ᱟᱹᱰᱤ ᱩᱨᱩᱢ ᱩᱨᱩᱢ ᱜᱮ ᱛᱟᱨᱠᱚ ᱟᱹᱫᱤᱧᱟ ᱞᱩᱛᱩᱨ ᱨᱮ? ᱟᱢ ᱫᱚ ᱚᱠᱚᱭ ᱞᱮᱠᱟ ᱵᱟᱢ ᱧᱮᱞᱚᱜ ᱠᱟᱱᱟ? ᱟᱞᱚᱢ ᱟᱴᱚᱠ ᱫᱟᱫᱟ᱾ ᱢᱤᱨᱯᱤᱫ ᱛᱮ ᱥᱟᱱᱟᱢ ᱠᱟᱛᱷᱟᱧ ᱞᱟᱹᱭ ᱟᱢᱟ, ᱥᱟᱱᱟᱢ ᱠᱟᱛᱷᱟᱧ ᱞᱟᱹᱭ ᱟᱢᱟ᱾ ᱚᱠᱚᱭᱟᱜ ᱵᱟᱝ ᱫᱚᱦᱚᱭ ᱛᱮ ᱤᱧᱟᱹᱜ ᱡᱤᱭᱚᱱ ᱫᱚ ᱪᱷᱤᱛᱤ ᱵᱤᱛᱤ ᱪᱟᱵᱟ ᱟᱠᱟᱱ ᱛᱤᱧᱟ᱾ ᱪᱷᱤᱛᱤ ᱵᱤᱛᱤ ᱪᱟᱵᱟ ᱟᱠᱟᱱ ᱛᱤᱧᱟ᱾ ᱟᱪᱪᱷᱟ, ᱵᱩᱫᱷᱨᱟᱹᱭ ᱫᱟᱫᱟ, ᱦᱤᱞᱤ ᱫᱟᱹᱭ ᱫᱚ ᱪᱮᱫ ᱞᱮᱠᱟ ᱢᱮᱱᱟᱭᱟ? ᱪᱮᱫ? ᱵᱩᱫᱷᱨᱟᱹᱭ ᱫᱟᱫᱟ, ᱪᱮᱫ ᱠᱟᱛᱷᱟᱢ ᱟᱸᱡᱚᱢᱟᱹᱧ ᱠᱟᱱᱟ, ᱳ ᱪᱟᱸᱫᱚ ᱵᱚᱸᱜᱟ? ᱢᱮᱱᱠᱷᱟᱱ ᱵᱚᱠᱚᱧ, ᱵᱚᱠᱚᱧ, ᱟᱞᱚᱢ ᱟᱹᱲᱤᱥᱚᱜᱼᱟ᱾ ᱤᱱᱟᱹ ᱦᱤᱞᱳᱜ ᱵᱚᱠᱚᱧ ᱠᱚ ᱵᱟᱹᱧ ᱵᱟᱧᱪᱟᱣ ᱫᱟᱲᱮᱭᱟᱠᱚᱣᱟ᱾ ᱵᱚᱠᱚᱧ ᱠᱚ ᱵᱟᱹᱧ ᱵᱟᱧᱪᱟᱣ ᱫᱟᱲᱮᱭᱟᱠᱚᱣᱟ᱾ ᱵᱩᱫᱷᱨᱟᱹᱭ ᱫᱟᱫᱟ᱾ ᱢᱮᱱᱠᱷᱟᱱ ᱟᱢᱟᱜ ᱡᱚᱛᱚᱣᱟᱜ ᱫᱚ ᱵᱟᱹᱧ ᱪᱟᱵᱟ ᱦᱚᱪᱚ ᱟᱠᱟᱫᱟ᱾ ᱟᱢᱟᱜ ᱡᱚᱛᱚᱣᱟᱜ ᱫᱚ ᱵᱟᱹᱧ ᱪᱟᱵᱟ ᱦᱚᱪᱚ ᱟᱠᱟᱫᱟ᱾ ᱟᱹᱵᱤᱱᱟᱜ ᱥᱟᱨᱮᱡ ᱚᱱᱟ ᱫᱩᱞᱟᱹᱲ ᱨᱮᱱᱟᱜ ᱥᱚᱱᱛᱚᱠ ᱱᱤᱛᱚᱜ ᱟᱹᱰᱤ ᱡᱚᱛᱚᱱ ᱡᱚᱜᱟᱣ ᱛᱮ᱾ ᱪᱮᱫ? ᱟᱹᱰᱤ ᱡᱚᱛᱚᱱ ᱡᱚᱜᱟᱣ᱾ ᱪᱮᱫ ᱠᱟᱛᱷᱟᱢ ᱞᱟᱹᱭ ᱠᱮᱫᱟ? ᱤᱧ ᱫᱚ ᱪᱮᱫ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚᱵᱮ ᱠᱤ ᱤᱧᱤᱡ ᱢᱟᱹᱭ ᱵᱤᱴᱤ ᱫᱟᱫᱟ᱾ ᱟᱹᱞᱤᱧᱟᱜ ᱡᱚᱦᱟᱨ ᱟᱛᱟᱝ ᱛᱟᱹᱞᱤᱧ ᱵᱤᱱ ᱫᱟᱫᱟ᱾ ᱱᱚᱣᱟ ᱦᱚᱨ ᱵᱮᱲᱟ ᱨᱮ ᱪᱮᱫ ᱞᱤᱧ ᱟᱹᱥᱤᱥ ᱟᱹᱵᱤᱱᱟ? ᱪᱮᱫ ᱞᱤᱧ ᱟᱹᱥᱤᱥ ᱟᱹᱵᱤᱱᱟ? ᱫᱟᱫᱟ, ᱡᱟᱦᱟᱸ ᱜᱮᱵᱤᱱ ᱟᱹᱥᱤᱥ ᱟᱹᱞᱤᱧᱟ, ᱚᱱᱟ ᱜᱮ ᱵᱚᱦᱚᱜ ᱨᱮ ᱫᱤᱯᱤᱞ ᱠᱟᱛᱮ ᱞᱤᱧ ᱫᱚᱦᱚᱭᱟ᱾ ᱟᱹᱵᱤᱱ ᱢᱚᱛᱚ ᱫᱚ ᱵᱟᱝ ᱵᱟᱹᱵᱩ, ᱟᱹᱵᱤᱱ ᱢᱚᱛᱚ ᱫᱚ ᱵᱟᱝ ᱦᱩᱰᱤᱧ ᱵᱟᱹᱵᱩ᱾ ᱟᱹᱵᱤᱱ ᱵᱟᱱᱟ ᱦᱚᱲ ᱜᱮ, ᱵᱟᱱᱟ ᱦᱚᱲ ᱜᱮ ᱤᱧᱟᱹᱜ ᱚᱱᱛᱚᱨ ᱯᱮᱨᱮᱡ ᱟᱹᱥᱤᱥ ᱫᱩᱞᱟᱹᱲ ᱤᱧ ᱪᱟᱞ ᱟᱹᱵᱤᱱᱟ᱾ ᱫᱮᱞᱟ, ᱫᱮᱞᱟ, ᱥᱩᱨ ᱛᱮ ᱦᱤᱡᱩᱜ ᱵᱤᱱ᱾ ᱫᱮᱞᱟ, ᱵᱩᱡᱷᱟᱹᱣ ᱫᱮᱞᱟ᱾ ᱤᱧᱟᱹᱜ ᱚᱱᱛᱚᱨ ᱯᱮᱨᱮᱡ ᱟᱹᱵᱤᱱ ᱤᱧ ᱟᱹᱥᱤᱥ ᱟᱹᱵᱤᱱᱟ᱾ ᱚᱱᱛᱚᱨ ᱯᱮᱨᱮᱡ ᱤᱧ ᱟᱹᱥᱤᱥ ᱟᱹᱵᱤᱱᱟ᱾ ᱵᱷᱟᱨᱚᱛᱤ ᱢᱟᱹᱭ, ᱵᱤᱴᱤ, ᱫᱮᱞᱟ, ᱟᱢ ᱦᱮᱡ ᱞᱮᱱ ᱢᱮ᱾ ᱦᱤᱡᱩᱜ ᱢᱮ ᱫᱮᱞᱟ᱾ ᱟᱢ ᱤᱧ ᱢᱮᱫ ᱛᱮᱧ ᱧᱮᱞ ᱢᱮᱭᱟ᱾ ᱢᱮᱫ ᱛᱮᱧ ᱧᱮᱞ ᱢᱮᱭᱟ᱾ ᱵᱟᱵᱟ, ᱱᱚᱝᱠᱟ ᱫᱚ ᱪᱮᱫᱟᱜ ᱮᱢ ᱞᱟᱹᱭ ᱮᱫᱟ ᱵᱟᱵᱟ? ᱦᱮᱸ ᱵᱤᱴᱤ, ᱦᱮᱸ᱾ ᱛᱮᱦᱮᱧ ᱚᱱᱟ ᱥᱟᱹᱨᱤ ᱠᱟᱛᱷᱟ ᱞᱟᱹᱭ ᱨᱮᱱᱟᱜ ᱚᱠᱛᱚ ᱦᱩᱭ ᱠᱟᱱᱟ᱾ ᱥᱟᱹᱨᱤ ᱠᱟᱛᱷᱟ ᱞᱟᱹᱭ ᱨᱮᱱᱟᱜ ᱚᱠᱛᱚ ᱦᱩᱭ ᱠᱟᱱᱟ᱾ ᱵᱟᱵᱟ᱾ ᱟᱫᱚ ᱟᱹᱰᱤ ᱫᱤᱱ ᱠᱷᱚᱱᱟᱜ ᱟᱹᱰᱤ ᱦᱟᱢᱟᱞ ᱵᱷᱟᱹᱨᱤᱭᱟᱹᱧ ᱜᱚᱜ ᱵᱟᱲᱟᱭᱮᱫᱟ᱾ ᱟᱹᱰᱤ ᱦᱟᱢᱟᱞ ᱵᱷᱟᱹᱨᱤᱭᱟᱹᱧ ᱜᱚᱜ ᱵᱟᱲᱟᱭᱮᱫᱟ᱾ ᱜᱳᱯᱟᱞ ᱵᱚᱠᱚᱧ᱾ ᱵᱩᱡᱽᱨᱟᱹᱭ ᱫᱟᱫᱟ᱾ ᱜᱳᱯᱟᱞ ᱵᱚᱠᱚᱧ, ᱟᱯᱮ ᱠᱟᱹᱴᱤᱡ ᱪᱩᱞᱩᱝ ᱚᱠᱛᱚ ᱛᱟᱺᱜᱤ ᱢᱮ᱾ ᱵᱤᱴᱤ, ᱟᱢᱮᱢ ᱠᱩᱞᱤ ᱞᱤᱫᱤᱧᱟ ᱥᱮ ᱤᱧ ᱨᱮᱱ ᱭᱳ ᱵᱟᱵᱟ ᱫᱚ ᱚᱠᱟᱨᱮ? ᱤᱧ ᱨᱮᱱ ᱭᱳ ᱵᱟᱵᱟ ᱫᱚ ᱚᱠᱚᱭ? ᱤᱧ ᱚᱱᱟ ᱥᱟᱹᱨᱤ ᱠᱟᱛᱷᱟ, ᱥᱟᱹᱨᱤ ᱠᱟᱛᱷᱟ ᱞᱟᱹᱭ ᱨᱮᱱᱟᱜ ᱚᱠᱛᱚ ᱦᱩᱭ ᱠᱟᱱᱟ ᱵᱤᱴᱤ᱾ ᱟᱢᱨᱮᱱ ᱭᱳ ᱵᱟᱵᱟ ᱫᱚ, ᱟᱢᱨᱮᱱ ᱭᱳ ᱵᱟᱵᱟ ᱫᱚ, ᱩᱱᱤ, ᱤᱧ ᱫᱚ ᱵᱟᱝᱟ ᱛᱤᱧᱟ ᱵᱟᱵᱟ᱾ ᱵᱤᱴᱤ, ᱵᱤᱴᱤ, ᱫᱮᱞᱟ ᱜᱚ, ᱫᱮᱞᱟ ᱵᱤᱴᱤ᱾ ᱡᱟᱦᱟᱸᱭ ᱦᱩᱰᱤᱧ ᱠᱷᱚᱱ ᱵᱟᱹᱧ ᱧᱮᱞ ᱟᱠᱟᱫᱮᱭᱟ, ᱤᱧ ᱜᱤᱫᱽᱨᱟᱹ ᱠᱷᱚᱱ ᱵᱟᱹᱧ ᱵᱟᱰᱟᱭᱟ᱾ ᱪᱤᱠᱟᱹᱛᱮ ᱵᱟᱵᱟ ᱢᱮᱱᱛᱮᱧ ᱦᱚᱦᱚᱣᱟᱭᱟ ᱵᱟᱵᱟ? ᱵᱤᱴᱤ, ᱚᱱᱠᱟ ᱫᱚ ᱟᱞᱚᱥᱮᱢ ᱨᱚᱲᱟ ᱵᱤᱴᱤ᱾ ᱱᱩᱭ ᱚᱵᱷᱟᱜᱤᱭᱟᱱ ᱵᱟᱵᱟ ᱵᱟᱭ ᱥᱟᱦᱟᱣ ᱫᱟᱲᱮᱭᱟᱜ ᱠᱟᱱᱟ ᱵᱤᱴᱤ᱾ ᱟᱢᱟᱜ ᱚᱱᱟ ᱥᱟᱹᱨᱤ ᱨᱮᱭᱟᱜ ᱛᱮᱨᱟᱝ ᱥᱟᱨᱛᱮ ᱟᱢ ᱚᱵᱷᱟᱜᱤᱭᱟᱱ ᱵᱟᱵᱟ ᱠᱚᱲᱟᱢ ᱫᱚ ᱟᱞᱚᱢ ᱛᱮᱨᱟᱝ ᱡᱷᱟᱡᱽᱨᱟᱭ ᱛᱮ ᱵᱤᱴᱤ, ᱟᱞᱚᱢ ᱛᱮᱨᱟᱝ ᱡᱷᱟᱡᱽᱨᱟᱭ ᱛᱮ᱾ ᱛᱷᱤᱨᱚᱜ ᱢᱮᱥᱮ᱾ ᱛᱷᱤᱨᱚᱜ ᱢᱮᱥᱮ ᱟᱢ ᱫᱚ᱾ ᱵᱤᱴᱤ ᱢᱟ᱾ ᱪᱟᱸᱫᱚ ᱵᱚᱸᱜᱟ ᱫᱚ ᱡᱟᱹᱱᱤᱡ ᱤᱧᱟᱹᱜ ᱠᱚᱲᱟᱢ ᱠᱚ ᱟᱡᱟᱨ ᱜᱮ ᱫᱚᱦᱚ ᱞᱮᱫᱟᱭ᱾ ᱛᱮᱦᱮᱧᱟᱜ ᱫᱤᱱ ᱞᱟᱹᱜᱤᱫ ᱜᱮ ᱜᱚ, ᱛᱮᱦᱮᱧᱟᱜ ᱫᱤᱱ ᱞᱟᱹᱜᱤᱫ ᱜᱮ᱾ ᱦᱟᱯᱮ ᱥᱮ, ᱪᱤᱞᱤ ᱡᱟᱶᱟᱭ ᱠᱟᱱᱟ? ᱦᱮᱸ ᱵᱤᱴᱤ, ᱵᱤᱴᱤ, ᱫᱮᱞᱟ ᱭᱳ᱾ ᱫᱮᱞᱟ ᱵᱤᱴᱤ᱾ ᱫᱮᱞᱟ᱾ ᱫᱮᱞᱟ ᱭᱳ᱾ ᱤᱧᱟᱹᱜ ᱱᱚᱣᱟ ᱟᱡᱟᱨᱤ ᱫᱤᱱ ᱯᱮᱨᱮᱡ ᱯᱩᱨᱟᱹᱣ ᱠᱟᱹᱛᱤᱧ ᱢᱮ ᱭᱳ᱾ ᱫᱮᱞᱟ ᱵᱤᱴᱤ᱾ ᱫᱮᱞᱟ ᱵᱤᱴᱤ᱾ ᱤᱧᱟᱹᱜ ᱱᱚᱣᱟ ᱦᱟᱛᱟᱝ ᱟᱡᱟᱨ ᱯᱮᱨᱮᱡ ᱠᱟᱹᱛᱤᱧ ᱢᱮ᱾ ᱫᱮᱞᱟ ᱵᱤᱴᱤ᱾ ᱮᱠᱮᱱᱟᱜ ᱫᱚ ᱟᱞᱚᱢ ᱨᱩᱣᱟᱹᱲᱤᱧᱟ ᱵᱤᱴᱤ᱾ ᱮᱠᱮᱱᱟᱜ ᱫᱚ ᱟᱞᱚᱢ ᱨᱩᱣᱟᱹᱲᱤᱧᱟ᱾ ᱯᱟᱹᱨᱥᱤ ᱢᱟᱹᱭ᱾ ᱟᱯᱟᱛ ᱞᱮᱠᱟ ᱠᱟᱛᱮ ᱪᱮᱫ ᱤᱧ ᱪᱤᱠᱟᱹ ᱫᱟᱲᱮᱭᱟᱜᱼᱟ? ᱛᱩᱱᱠᱷᱤ ᱛᱚᱞᱟᱥ ᱠᱟᱛᱮᱧ ᱧᱮᱞ ᱠᱮᱫᱟ, ᱥᱟᱹᱨᱤᱜᱮ ᱱᱩᱭ ᱢᱚᱝᱜᱚᱞ ᱦᱚᱯᱚᱱ ᱵᱟ ᱜᱮ ᱟᱢᱨᱮᱱ ᱡᱟᱱᱟᱢ ᱫᱟᱛᱟ ᱵᱟᱵᱟ ᱫᱚ᱾ ᱦᱳᱭ ᱵᱤᱴᱤ, ᱚᱱᱟ ᱜᱮ ᱥᱟᱹᱨᱤᱭᱟ, ᱚᱱᱟ ᱜᱮ ᱥᱟᱹᱨᱤ ᱩᱛᱟᱹᱨ ᱠᱟᱛᱷᱟ ᱠᱟᱱᱟ᱾ ᱫᱮᱞᱟ ᱭᱳ, ᱫᱮᱞᱟ ᱵᱤᱴᱤ, ᱫᱮᱞᱟ᱾ ᱫᱮᱞᱟ ᱵᱤᱴᱤ᱾ ᱵᱟᱵᱟ ᱫᱚ ᱱᱟᱯᱟᱭ ᱛᱮ ᱫᱚᱦᱚᱭᱮᱢ ᱫᱟᱫᱟ, ᱱᱟᱯᱟᱭ ᱛᱮ ᱫᱚᱦᱚᱭᱮᱢ᱾ ᱤᱧ ᱫᱚᱧ ᱪᱟᱞᱟᱣ ᱩᱛᱟᱹᱨ ᱠᱟᱱᱟ ᱫᱟᱫᱟ, ᱪᱟᱞᱟᱣ ᱩᱛᱟᱹᱨ ᱠᱟᱱᱟ᱾ ᱪᱚᱞᱚ᱾ ᱜᱮᱭᱟ ᱵᱷᱟᱭ᱾ ᱫᱮᱞᱟ ᱨᱩᱣᱟᱹᱲ ᱞᱮᱱ ᱢᱮ ᱯᱟᱹᱨᱥᱤ ᱵᱷᱟᱭ᱾ ᱵᱟᱝ ᱵᱩᱡᱽ ᱠᱟᱛᱮ ᱵᱟᱹᱲᱤᱡ ᱤᱧ ᱠᱟᱹᱢᱤ ᱞᱮᱫᱟ ᱵᱷᱟᱭ᱾ ᱫᱮᱞᱟ ᱨᱩᱣᱟᱹᱲ ᱢᱮ ᱯᱟᱹᱨᱥᱤ ᱵᱷᱟᱭ᱾ ᱟᱢ ᱫᱟᱫᱟ ᱠᱟᱱ ᱜᱤᱭᱟᱹᱧ᱾ ᱦᱩᱰᱤᱧ ᱦᱩᱰᱤᱧ ᱠᱷᱚᱱ ᱦᱟᱨᱟ ᱞᱮᱱᱟ ᱞᱟᱝ, ᱢᱤᱫ ᱛᱷᱟᱹᱨᱤ ᱫᱟᱠᱟ ᱞᱟᱝ ᱡᱚᱢ ᱦᱟᱹᱴᱤᱧ ᱞᱮᱫᱟ ᱵᱷᱟᱭ᱾ ᱫᱮᱞᱟ ᱵᱷᱟᱭ, ᱟᱢ ᱡᱩᱫᱤ ᱵᱟᱢ ᱨᱩᱣᱟᱹᱲᱟ, ᱤᱧ ᱦᱚᱸ ᱱᱚᱣᱟ ᱚᱲᱟᱜ ᱫᱩᱣᱟᱹᱨ ᱵᱟᱹᱜᱤ ᱦᱚᱴᱚ ᱠᱟᱛᱮ ᱡᱟᱦᱟᱸ ᱢᱟᱱ ᱛᱟᱦᱟᱸᱧ ᱩᱰᱩᱠ ᱪᱟᱞᱟᱜᱼᱟ ᱯᱟᱹᱨᱥᱤ ᱵᱷᱟᱭ᱾ ᱟᱞᱚᱢ ᱨᱟᱹᱜᱤ ᱞᱮ ᱵᱷᱟᱭ᱾ ᱟᱢ ᱫᱟᱫᱟ ᱠᱟᱱ ᱜᱤᱭᱟᱹᱧ᱾ ᱟᱨ ᱟᱢ ᱫᱟᱫᱟ ᱠᱟᱛᱮ ᱜᱤᱧ ᱛᱟᱦᱮᱱᱟ ᱵᱷᱟᱭ᱾ ᱦᱩᱰᱤᱧ ᱦᱩᱰᱤᱧ ᱠᱷᱚᱱᱟᱜ ᱞᱟᱝ ᱦᱟᱨᱟ ᱞᱮᱱᱟ᱾ ᱢᱤᱫ ᱛᱷᱟᱹᱨᱤ ᱫᱟᱠᱟ ᱞᱟᱝ ᱡᱚᱢ ᱦᱟᱹᱴᱤᱧ ᱞᱮᱫᱟ ᱵᱷᱟᱭ᱾ ᱪᱮᱫᱟᱜ ᱮᱢ ᱵᱟᱹᱜᱤᱧ ᱠᱟᱱᱟ ᱛᱮᱦᱮᱧ ᱫᱚ ᱵᱷᱟᱭ? ᱟᱞᱚᱢ ᱵᱟᱹᱜᱤᱧᱟ ᱵᱷᱟᱭ᱾ ᱤᱠᱟᱹ ᱠᱟᱹᱧ ᱢᱮ, ᱤᱠᱟᱹ ᱠᱟᱹᱧ ᱢᱮ᱾ ᱵᱟᱝ ᱵᱩᱡᱽ ᱠᱮᱫᱟᱭ᱾ ᱵᱟᱹᱲᱤᱡ ᱠᱟᱹᱢᱤ ᱵᱷᱟᱭ᱾ ᱤᱠᱟᱹ ᱠᱟᱹᱧ ᱢᱮ, ᱤᱠᱟᱹ ᱠᱟᱹᱧ ᱢᱮ᱾ ᱦᱚᱯᱚᱱ ᱵᱟ, ᱵᱟᱹᱵᱩ᱾ ᱯᱟᱹᱨᱥᱤ ᱵᱷᱟᱭ ᱫᱚ ᱤᱧ ᱴᱷᱮᱱ ᱠᱷᱚᱱ ᱫᱚ ᱟᱞᱚᱯᱮ ᱪᱷᱩᱰᱟᱹᱨ ᱤᱫᱤᱭᱮᱭᱟ ᱦᱚᱯᱚᱱ ᱵᱟ᱾ ᱩᱱᱤ ᱫᱚ ᱤᱧ ᱨᱮᱱ ᱢᱤᱥᱨᱟ ᱞᱮᱠᱟ ᱠᱟᱛᱮ ᱜᱤᱧ ᱫᱚᱦᱚᱭᱮᱭᱟ᱾ ᱪᱚ ᱨᱩᱣᱟᱹᱲ ᱵᱮᱱ ᱦᱚᱯᱚᱱ ᱵᱟ᱾ ᱟᱯᱮ ᱵᱟᱯᱮ ᱨᱩᱣᱟᱹᱲ ᱞᱮᱱᱠᱷᱟᱱ ᱤᱧ ᱵᱟᱵᱟ ᱫᱚ ᱛᱤᱥ ᱦᱚᱸ ᱵᱟᱭ ᱤᱠᱟᱹ ᱠᱟᱹᱧᱟ ᱦᱚᱯᱚᱱ ᱵᱟ᱾ ᱪᱚᱞᱚ ᱨᱩᱣᱟᱹᱲ ᱯᱮ ᱦᱚᱯᱚᱱ ᱵᱟ᱾ ᱨᱩᱣᱟᱹᱲ ᱯᱮ ᱪᱚᱞᱚ᱾ ᱤᱧ ᱦᱚᱸᱛᱚ ᱯᱟᱹᱨᱥᱤ ᱨᱮᱱ ᱵᱟᱵᱟ ᱠᱟᱹᱱᱟᱹᱧ᱾ ᱚᱱᱟᱛᱮ ᱟᱯᱟᱛᱟᱜ ᱠᱚᱥᱴᱚ ᱫᱚᱧ ᱵᱩᱡᱟ ᱵᱟᱹᱵᱩ᱾ ᱵᱩᱫᱷᱨᱟᱹᱭ ᱫᱟᱫᱟ, ᱢᱟ, ᱵᱟᱹᱵᱩ ᱫᱚ ᱤᱠᱟᱹ ᱠᱟᱭ ᱢᱮ᱾ ᱪᱮᱫᱟᱜ ᱵᱟᱹᱧ ᱤᱠᱟᱹᱭᱟ ᱵᱟᱹᱵᱩ? ᱜᱤᱫᱽᱨᱟᱹ ᱠᱚ ᱛᱟᱦᱮᱱ ᱠᱷᱟᱱ ᱫᱟᱫᱟ, ᱢᱤᱫ ᱵᱟᱨ ᱫᱚ ᱦᱤᱨᱤᱡ ᱯᱟᱹᱥᱤᱨ ᱜᱮᱭᱟ᱾ ᱚᱱᱠᱟ ᱜᱮ ᱟᱯᱟᱛ ᱦᱩᱭ ᱠᱟᱛᱮ ᱤᱠᱟᱹ ᱦᱚᱸ ᱮᱢᱚᱜ ᱞᱟᱜᱟᱜ ᱜᱮᱭᱟ᱾ ᱪᱮᱫᱟᱜ ᱵᱟᱹᱧ ᱤᱠᱟᱹᱭᱟ ᱵᱟᱹᱵᱩ? ᱦᱳᱭ ᱫᱟᱫᱟ᱾ ᱪᱮᱫᱟᱜ ᱵᱟᱹᱧ ᱤᱠᱟᱹᱭᱟ? ᱢᱟ ᱵᱟᱹᱵᱩ ᱫᱚ᱾ ᱤᱧ ᱦᱚᱸ ᱱᱚᱣᱟ ᱟᱯᱟᱛᱟᱜ ᱡᱤᱣᱤ ᱫᱚ ᱦᱚᱯᱚᱱ ᱞᱟᱹᱜᱤᱫ ᱮ ᱨᱟᱜ ᱮᱫᱟ᱾ ᱵᱟᱵᱟ! ᱵᱟᱵᱟ! ᱵᱮᱴᱟ! ᱵᱟᱵᱟ! ᱵᱮᱴᱟ! ᱵᱟᱝ ᱵᱩᱡᱽ ᱠᱟᱛᱮ ᱵᱟᱹᱲᱤᱡ ᱤᱧ ᱠᱟᱹᱢᱤ ᱞᱮᱫᱟ ᱵᱟᱵᱟ᱾ ᱤᱠᱟᱹ ᱠᱟᱹᱧ ᱢᱮ ᱵᱟᱵᱟ᱾ ᱵᱟᱝ ᱵᱩᱡᱽ ᱠᱟᱛᱮ ᱟᱢᱟᱜ ᱦᱚᱲᱢᱚ ᱪᱮᱛᱟᱱ ᱨᱮ ᱛᱤᱧ ᱨᱟᱠᱟᱵ ᱞᱮᱫᱟ ᱵᱟᱵᱟ᱾ ᱟᱫᱚ ᱛᱤᱥ ᱦᱚᱸ ᱚᱱᱠᱟ ᱵᱟᱹᱲᱤᱡ ᱵᱟᱹᱧ ᱠᱟᱹᱢᱤᱭᱟ ᱵᱟᱵᱟ᱾ ᱤᱠᱟᱹ ᱠᱟᱹᱫᱤᱧᱟᱢ ᱛᱚ ᱵᱟᱵᱟ? ᱤᱠᱟᱹ ᱠᱟᱹᱫᱤᱧ, ᱤᱠᱟᱹ ᱠᱟᱹᱫᱤᱧ, ᱪᱮᱫᱟᱜ ᱵᱟᱹᱧ ᱤᱠᱟᱹ ᱢᱮᱭᱟ ᱵᱮᱴᱟ? ᱪᱮᱫᱟᱜ ᱵᱟᱹᱧ ᱫᱟᱲᱮᱭᱟᱜᱼᱟ? ᱵᱟᱵᱟ, ᱛᱮᱦᱮᱧ ᱟᱢ ᱟᱢᱟᱜ ᱠᱟᱹᱢᱤᱢ ᱠᱟᱹᱢᱤ ᱠᱮᱫᱟ ᱵᱟᱵᱟ᱾ ᱤᱧ ᱦᱚᱸ ᱛᱮᱦᱮᱧ ᱫᱚ ᱯᱟᱹᱨᱥᱤ ᱨᱮᱱ ᱫᱟᱫᱟ ᱱᱚᱣᱟ ᱠᱟᱹᱢᱤ ᱠᱟᱹᱢᱤ ᱦᱚᱪᱚᱧ ᱵᱟᱵᱟ᱾ ᱦᱚᱯᱚᱱ ᱫᱟ᱾ ᱦᱳᱭ ᱵᱟᱹᱵᱩ᱾ ᱯᱟᱹᱨᱥᱤ ᱢᱟᱹᱭ ᱨᱮᱱ ᱫᱟᱫᱟ ᱞᱮᱠᱟᱛᱮ ᱟᱹᱭᱫᱟᱹᱨ ᱤᱢᱟᱹᱧ ᱢᱮ ᱦᱚᱯᱚᱱ ᱵᱟ, ᱟᱹᱭᱫᱟᱹᱨ ᱤᱢᱟᱹᱧ ᱢᱮ᱾ ᱪᱮᱫᱟᱜ ᱵᱟᱝ ᱵᱟᱹᱵᱩ, ᱦᱟᱱᱮ ᱜᱤᱫᱽᱨᱟᱹ ᱠᱷᱚᱱᱟᱜ ᱢᱤᱫ ᱛᱮᱵᱮᱱ ᱦᱟᱨᱟᱣ ᱠᱟᱱᱟ, ᱚᱱᱟᱛᱮ ᱩᱱ ᱠᱷᱚᱱ ᱜᱮ ᱫᱟᱫᱟ ᱠᱟᱛᱮᱢ ᱛᱟᱦᱮᱸ ᱠᱟᱱᱟ᱾ ᱛᱤᱦᱤᱧ ᱤᱧ ᱦᱚᱧ ᱢᱮᱛᱟᱢ ᱠᱟᱱᱟ, ᱜᱟᱯᱟ ᱦᱤᱞᱳᱜ ᱦᱚᱸ ᱫᱟᱫᱟ ᱠᱟᱛᱮ ᱜᱮᱢ ᱛᱟᱦᱮᱱᱟ᱾ ᱯᱟᱹᱨᱥᱤ ᱢᱟᱹᱭ, ᱯᱟᱹᱨᱥᱤ ᱢᱟᱹᱭ, ᱫᱮᱞᱟ ᱢᱟᱹᱭ, ᱪᱮᱫᱟᱜ ᱥᱟᱺᱜᱤᱧ ᱨᱮᱢ ᱛᱤᱸᱜᱩᱭᱮᱱᱟ? ᱦᱤᱡᱩᱜ ᱢᱮ ᱢᱟᱹᱭ, ᱤᱧ ᱥᱩᱨ ᱛᱮ ᱦᱤᱡᱩᱜ ᱢᱮ᱾ ᱛᱤᱦᱤᱧ ᱫᱚ ᱨᱟᱹᱥᱠᱟᱹ ᱫᱤᱱ ᱠᱟᱱ ᱛᱟᱵᱚᱱᱟ ᱢᱟᱹᱭ᱾ ᱨᱟᱹᱥᱠᱟᱹ ᱵᱮᱲᱟ ᱨᱮᱫᱚ ᱟᱞᱚᱢ ᱨᱟᱹᱜᱤ ᱟᱹᱲᱤᱥᱚᱜᱼᱟ ᱢᱟᱹᱭ, ᱟᱞᱚᱢ ᱨᱟᱹᱜᱤ ᱟᱹᱲᱤᱥᱚᱜᱼᱟ᱾ ᱪᱤᱠᱤ ᱵᱚᱠᱚᱧ, ᱪᱤᱠᱤ ᱵᱚᱠᱚᱧ, ᱟᱢ ᱦᱚᱸ ᱪᱮᱫᱟᱜ ᱮᱢ ᱨᱟᱹᱜᱤ ᱠᱟᱱᱟ ᱪᱤᱠᱤ ᱵᱚᱠᱚᱧ? ᱫᱮᱞᱟ, ᱫᱮᱞᱟ ᱤᱧ ᱴᱷᱮᱱ ᱦᱤᱡᱩᱜ ᱢᱮ ᱪᱤᱠᱤ ᱵᱚᱠᱚᱧ᱾ ᱪᱤᱠᱤ ᱵᱚᱠᱚᱧ, ᱟᱞᱚᱢ ᱨᱟᱹᱜᱤᱭᱟᱹᱧᱟ ᱵᱚᱠᱚᱧ᱾ ᱵᱟᱝ ᱵᱩᱡᱽ ᱠᱟᱛᱮ ᱵᱟᱹᱲᱤᱡ ᱤᱧ ᱠᱟᱹᱢᱤ ᱞᱮᱫᱟ ᱵᱟᱵ, ᱵᱟᱹᱲᱤᱡ ᱤᱧ ᱠᱟᱹᱢᱤ ᱞᱮᱫᱟ᱾ ᱫᱮᱞᱟ ᱵᱚᱠᱚᱧ, ᱫᱮᱞᱟ, ᱤᱧ ᱥᱩᱨ ᱛᱮ ᱦᱤᱡᱩᱜ ᱢᱮ, ᱫᱮᱞᱟ᱾ ᱦᱚᱯᱚᱱ ᱫᱟ, ᱢᱟᱪᱮᱫ ᱜᱚᱢᱠᱮ, ᱟᱯᱮ ᱡᱚᱛᱚ ᱠᱚᱣᱟᱜ ᱛᱷᱩᱢ ᱫᱟᱲᱮ ᱦᱟᱛᱟᱣ ᱠᱟᱛᱮ ᱛᱤᱦᱤᱧ ᱪᱤᱠᱤ ᱟᱨ ᱯᱟᱹᱨᱥᱤᱭᱟᱜ ᱡᱟᱦᱟᱸ ᱥᱚᱦᱟᱜᱽ ᱥᱟᱹᱜᱟᱹᱭ, ᱚᱱᱟᱧ ᱥᱟᱹᱨᱤ ᱠᱟᱜ ᱠᱟᱱᱟ᱾ ᱪᱤᱠᱤ ᱵᱮᱜᱚᱨ ᱯᱟᱹᱨᱥᱤ, ᱯᱟᱹᱨᱥᱤ ᱵᱮᱜᱚᱨ ᱪᱤᱠᱤ ᱪᱤᱠᱟᱹᱭ ᱦᱟᱨᱟ ᱵᱩᱨᱩᱜᱼᱟ? ᱪᱤᱠᱟᱹᱭ ᱦᱟᱨᱟ ᱵᱩᱨᱩᱜᱼᱟ ᱯᱟᱹᱨᱥᱤ ᱯᱚᱦᱟ? ᱚᱱᱟᱛᱮ ᱪᱤᱠᱤ ᱟᱨ ᱯᱟᱹᱨᱥᱤ ᱛᱤᱦᱤᱧ ᱟᱯᱮ ᱠᱚ ᱥᱟᱢᱟᱝ ᱨᱮ ᱢᱤᱫ ᱠᱟᱹᱠᱤᱱ ᱠᱟᱹᱱᱟᱹᱧ᱾ ᱵᱟᱵᱟ, ᱵᱟᱵᱟ, ᱛᱤᱦᱤᱧᱟᱜ ᱨᱟᱹᱥᱠᱟᱹ ᱵᱮᱲᱟ ᱨᱮ ᱟᱢ ᱦᱚᱸ ᱪᱮᱫᱟᱜ ᱮᱢ ᱛᱤᱸᱜᱩ ᱛᱷᱤᱨ ᱮᱱᱟ ᱵᱟᱵᱟ? ᱟᱢᱟᱜ ᱡᱟᱦᱟᱸ ᱠᱟᱹᱢᱤ, ᱟᱢᱟᱜ ᱢᱚᱱᱮ ᱨᱮᱱᱟᱜ ᱡᱟᱦᱟᱸ ᱠᱩᱠᱢᱩ, ᱥᱟᱹᱨᱤ ᱢᱮ ᱵᱟᱵᱟ, ᱥᱟᱹᱨᱤ ᱢᱮ᱾ ᱟᱵᱚᱣᱟᱜ ᱟᱹᱛᱩ ᱫᱤᱥᱚᱢ ᱨᱮ, ᱡᱟᱱᱟᱢ ᱵᱷᱤᱴᱟᱹ ᱨᱮ, ᱤᱛᱩᱱ ᱟᱥᱲᱟ ᱨᱮᱱᱟᱜ ᱵᱷᱤᱛ ᱢᱟᱜ ᱟᱢ ᱜᱮ ᱠᱟᱹᱢᱤ ᱢᱮ ᱵᱟᱵᱟ᱾ ᱟᱨ ᱚᱱᱟ ᱨᱮᱱᱟᱜ ᱤᱛᱩᱱ ᱟᱥᱲᱟ ᱵᱷᱤᱛ ᱢᱟᱜ ᱫᱚ ᱟᱢ ᱜᱮ ᱢᱟᱜ ᱤᱸᱫᱩᱞ ᱢᱮ ᱵᱟᱵᱟ᱾ ᱦᱮᱸ ᱵᱮᱴᱟ, ᱦᱮᱸ ᱵᱮᱴᱟ, ᱤᱧ ᱢᱟᱜ ᱤᱸᱫᱩᱞᱟ᱾ ᱱᱮ ᱵᱟᱵᱟ, ᱱᱮ᱾ ᱤᱧ ᱢᱟᱜ ᱤᱸᱫᱩᱞᱟ᱾ ᱤᱧᱟᱹᱜ ᱛᱤ ᱛᱤᱧ ᱪᱟᱞᱟᱢ ᱠᱟᱱᱟ, ᱢᱟᱜ ᱤᱸᱫᱩᱞ ᱢᱮ ᱵᱷᱤᱛ ᱢᱟᱜ ᱫᱚ᱾ ᱱᱮ ᱵᱟᱵᱟ᱾ ᱦᱮᱸ ᱵᱮᱴᱟ, ᱱᱮ᱾ ᱮ ᱜᱳ, ᱟᱢ ᱫᱚ ᱛᱮᱦᱮᱧ ᱥᱚᱨᱚᱜᱽ ᱯᱩᱨᱤ ᱦᱚᱨᱟ, ᱤᱧᱟᱹᱜ ᱱᱚᱣᱟ ᱚᱞᱚᱜ ᱵᱤᱨᱫᱟᱹ ᱠᱟᱹᱢᱤ ᱦᱚᱨᱟ ᱥᱟᱨ ᱥᱟᱹᱜᱩᱱ ᱟᱞᱮ ᱢᱮ, ᱥᱟᱨ ᱥᱟᱹᱜᱩᱱ ᱟᱞᱮ ᱢᱮ᱾ ᱱᱚᱣᱟ ᱛᱮᱜᱮ ᱡᱟᱣᱜᱮ ᱡᱤᱭᱟᱹᱲ ᱛᱟᱦᱮᱱ ᱢᱟ, ᱡᱟᱣᱜᱮ ᱡᱤᱭᱟᱹᱲ ᱛᱟᱦᱮᱱ ᱢᱟ᱾ ᱛᱮᱦᱮᱧ ᱵᱷᱟᱜᱟᱱ ᱵᱮᱴᱟ, ᱟᱞᱟᱝᱟᱜ ᱠᱩᱠᱢᱩ, ᱟᱞᱟᱝᱟᱜ ᱠᱩᱠᱢᱩ ᱥᱟᱹᱨᱤ ᱛᱟᱞᱟᱝᱟ᱾ ᱱᱚᱣᱟ ᱛᱮᱜᱮ ᱤᱛᱩᱱ ᱟᱥᱲᱟ ᱵᱮᱱᱟᱣ ᱨᱮᱱᱟᱜ ᱵᱷᱤᱛ ᱫᱚ ᱤᱧ ᱜᱤᱧ ᱵᱟᱭ ᱟᱹᱜᱩ ᱞᱮᱫᱟ, ᱤᱧ ᱜᱤᱧ ᱵᱟᱭ ᱟᱹᱜᱩ ᱞᱮᱫᱟ, ᱤᱧ ᱜᱤᱧ ᱵᱟᱭ ᱟᱹᱜᱩ ᱞᱮᱫᱟ᱾ ᱟᱢ ᱛᱮ ᱟᱢ ᱠᱩᱞᱤᱧ ᱢᱮ, ᱟᱢ ᱫᱚ ᱚᱠᱚᱭ ᱠᱟᱱᱟᱢ? ᱛᱮᱞᱟ ᱫᱚᱭ ᱮᱢᱟᱢᱟ ᱯᱟᱹᱨᱥᱤ᱾ ᱢᱤᱫᱴᱟᱝ ᱡᱟᱹᱛ, ᱡᱟᱹᱛ ᱢᱮᱱᱛᱮ ᱩᱯᱨᱩᱢ ᱮᱢ ᱫᱟᱲᱮᱣᱟᱭᱟ, ᱩᱱᱤ ᱫᱚ ᱯᱟᱹᱨᱥᱤ᱾ ᱟᱢᱟᱜ ᱜᱚᱨᱚᱵᱟᱱ ᱡᱟᱹᱛᱤ ᱫᱷᱚᱨᱚᱢ ᱯᱟᱹᱨᱥᱤ ᱛᱟᱞᱟ ᱨᱮᱜᱮ ᱡᱮᱣᱮᱫ ᱛᱟᱦᱮᱱᱟ᱾ ᱯᱟᱹᱨᱥᱤ ᱜᱮ ᱟᱢᱟᱜ ᱟᱹᱨᱥᱤ, ᱟᱹᱨᱥᱤ ᱜᱮ ᱟᱢᱟᱜ ᱢᱩᱴᱷᱟᱹᱱ᱾ ᱵᱷᱟᱨᱚᱛ ᱫᱤᱥᱚᱢ ᱛᱟᱞᱟᱨᱮ